ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱦᱮᱡ ᱥᱮᱴᱮᱨ ᱟᱠᱟᱱᱟ ᱵᱚ ᱟᱵᱚ ᱵᱟᱨᱭᱟ ᱜᱚᱢᱠᱮ ᱛᱟᱹᱠᱤᱱ ᱴᱷᱮᱱ᱾ ᱛᱚ, ᱱᱩᱠᱤᱱ ᱜᱚᱢᱠᱮ ᱛᱟᱹᱠᱤᱱ ᱫᱚ ᱦᱟᱸᱜ ᱟᱯᱟᱱ ᱟᱹᱠᱤᱱ ᱩᱯᱨᱩᱢ ᱠᱤᱱ ᱮᱢᱟ᱾ ᱚᱱᱟ ᱥᱟᱶᱛᱮ ᱱᱟᱥᱮᱱᱟᱜ ᱠᱷᱟᱴᱚ ᱢᱟᱪᱷᱟ ᱛᱮᱞᱤᱧ ᱞᱟᱹᱭᱟ, ᱱᱩᱠᱤᱱ ᱡᱟᱦᱟᱸᱭ ᱜᱚᱢᱠᱮ ᱛᱟᱹᱠᱤᱱ ᱦᱟᱸᱜ ᱛᱮᱦᱮᱧ ᱠᱤᱱ ᱫᱩᱲᱩᱵ ᱟᱠᱟᱱ, ᱱᱩᱠᱤᱱ ᱫᱚ ᱟᱵᱚ ᱚᱞᱪᱤᱠᱤ ᱫᱚᱨᱚᱫᱤᱭᱟᱹ ᱦᱚᱸ ᱠᱟᱱᱟ ᱠᱤᱱ, ᱥᱟᱶᱛᱟ ᱫᱚᱨᱚᱫᱤᱭᱟᱹ ᱦᱚᱸ, ᱡᱟᱹᱛᱤ ᱫᱚᱨᱚᱫᱤᱭᱟᱹ ᱦᱚᱸ, ᱟᱨ ᱵᱟᱝ ᱫᱷᱚᱨᱚᱢ ᱫᱚᱨᱚᱫᱤᱭᱟᱹ ᱦᱚᱸ ᱠᱟᱱᱟ ᱠᱤᱱ᱾ ᱥᱟᱶᱛᱮ ᱟᱵᱚ ᱱᱚᱣᱟ ᱠᱟᱛᱷᱟ ᱵᱟᱰᱚᱦᱤ ᱞᱮᱠᱟ ᱛᱮᱦᱚᱸ ᱠᱤᱱ ᱠᱟᱱᱟ ᱠᱤᱱ, ᱟᱨ ᱵᱟᱝ ᱥᱮᱨᱮᱧ ᱵᱟᱰᱚᱦᱤ ᱞᱮᱠᱟ ᱛᱮᱦᱚᱸ ᱠᱟᱱᱟ ᱠᱤᱱ᱾ ᱛᱚ, ᱫᱮᱞᱟ ᱵᱚ ᱟᱹᱠᱤᱱᱟᱜ ᱢᱚᱪᱟ ᱠᱷᱚᱱ ᱜᱮ ᱛᱮᱦᱮᱧᱟᱜ ᱩᱯᱨᱩᱢ ᱵᱚ ᱟᱸᱡᱚᱢ ᱞᱮᱜᱮ᱾ ᱤᱧᱟᱹᱜ ᱩᱯᱨᱩᱢ ᱫᱚ, ᱧᱩᱛᱩᱢ ᱫᱚ ᱥᱩᱱᱫᱚᱨ ᱢᱳᱦᱚᱱ ᱥᱚᱨᱮᱱ᱾ ᱟᱨ ᱚᱲᱟᱜ ᱛᱟᱹᱞᱤᱧ ᱫᱚ ᱩᱢᱤᱨᱫᱟ, ᱚᱱᱟ ᱫᱚ ᱩᱲᱤᱭᱟᱹ ᱛᱮᱫᱚ ᱠᱚ ᱢᱮᱛᱟᱜᱼᱟ ᱚᱢᱚᱬᱤᱱᱫᱟ, ᱚᱱᱟ ᱫᱚ ᱵᱮᱛᱱᱚᱴᱤ ᱵᱞᱚᱠ, ᱟᱨ ᱢᱚᱭᱩᱨᱵᱷᱚᱸᱡᱽ ᱦᱚᱱᱚᱛ ᱜᱮ᱾ ᱟᱨ ᱟᱹᱞᱤᱧ ᱫᱚ ᱱᱚᱝᱠᱟ ᱪᱤᱠᱤ ᱫᱚᱨᱚᱫᱤᱭᱟᱹ ᱠᱟᱱᱟᱞᱤᱧ, ᱪᱤᱠᱤ ᱯᱟᱹᱨᱥᱤ ᱞᱤᱧ ᱪᱷᱟᱨᱟᱣᱟ, ᱟᱨ ᱥᱟᱶᱛᱟ ᱠᱚᱨᱮᱱᱟᱜ ᱢᱤᱫ ᱵᱟᱨ ᱠᱟᱛᱷᱟ ᱦᱚᱸᱞᱤᱧ ᱜᱩᱯᱤᱭᱟ, ᱵᱟᱠᱷᱟᱱ ᱞᱤᱧ ᱯᱟᱱᱛᱮᱭᱟ᱾ ᱟᱨ ᱚᱱᱟ ᱠᱚᱨᱮ ᱜᱟᱞᱢᱟᱨᱟᱣ ᱠᱚᱦᱚᱸ ᱟᱹᱰᱤ ᱠᱟᱹᱴᱤᱡ ᱨᱟᱹᱥᱠᱟᱹ ᱞᱤᱧ ᱵᱩᱡᱷᱟᱹᱣᱟ, ᱜᱟᱞᱢᱟᱨᱟᱣ ᱵᱟᱲᱟ ᱞᱮᱠᱷᱟᱱ ᱫᱚ᱾ ᱟᱨ ᱢᱮᱱ ᱞᱮᱠᱷᱟᱱ ᱫᱚ, ᱢᱟᱱᱮ, ᱱᱚᱝᱠᱟ ᱜᱟᱞᱢᱟᱨᱟᱣ ᱡᱚᱝ ᱫᱚ ᱟᱹᱰᱤ ᱨᱟᱹᱥᱠᱟᱹ ᱞᱤᱧ ᱵᱩᱡᱷᱟᱹᱣᱟ᱾ ᱟᱹᱰᱤ ᱟᱹᱰᱤ ᱥᱟᱨᱦᱟᱣ, ᱟᱹᱠᱤᱱᱟᱜ ᱩᱯᱨᱩᱢ ᱠᱤᱱ ᱞᱟᱹᱭ ᱠᱮᱜᱼᱟ᱾ ᱤᱱᱟᱹ ᱯᱚᱨᱮ ᱟᱨ ᱢᱤᱫ ᱜᱚᱢᱠᱮ ᱛᱟᱹᱠᱤᱱ ᱠᱤᱱ ᱦᱮᱡ ᱟᱠᱟᱱᱟ, ᱩᱱᱠᱤᱱᱟᱜ ᱦᱚᱸ ᱩᱯᱨᱩᱢ ᱵᱚ ᱠᱩᱞᱤ ᱠᱤᱱᱟ᱾ ᱩᱱᱠᱤᱱ ᱦᱚᱸ ᱟᱹᱰᱤᱜᱟᱱ ᱜᱷᱟᱴ ᱠᱚᱨᱮ ᱵᱚ ᱧᱮᱞ ᱵᱟᱲᱟ ᱟᱠᱟᱫ ᱠᱤᱱ, ᱜᱷᱟᱴ ᱯᱟᱨᱜᱟᱱᱟ ᱞᱮᱠᱟ ᱛᱮᱦᱚᱸ ᱠᱤᱱ ᱠᱟᱹᱢᱤ ᱠᱟᱱ ᱜᱮᱭᱟ᱾ ᱥᱟᱶᱛᱮ ᱟᱹᱛᱩ ᱟᱹᱛᱩ ᱠᱚᱨᱮ ᱦᱚᱸ ᱥᱟᱶᱟᱨ ᱞᱟᱹᱜᱤᱫ ᱟᱨ ᱵᱟᱝ ᱥᱩᱥᱟᱹᱨ ᱞᱟᱹᱜᱤᱫ ᱟᱹᱠᱤᱱᱟᱜ ᱩᱭᱦᱟᱹᱨ ᱟᱨ ᱵᱟᱝ ᱫᱤᱥᱟᱹ ᱛᱟᱹᱠᱤᱱ᱾ ᱛᱚ, ᱩᱱᱠᱤᱱ ᱜᱚᱢᱠᱮ ᱛᱟᱹᱠᱤᱱ ᱦᱚᱸ ᱟᱵᱚ ᱠᱚ ᱛᱟᱞᱟᱨᱮ ᱢᱮᱱᱟᱜ ᱠᱤᱱᱟ᱾ ᱫᱮᱞᱟ, ᱟᱹᱠᱤᱱᱟᱜ ᱩᱯᱨᱩᱢ ᱵᱚ ᱟᱸᱡᱚᱢ ᱞᱮᱜᱮ᱾ ᱤᱧ ᱫᱚ ᱱᱚᱵᱤᱱ ᱢᱩᱨᱢᱩ, ᱟᱹᱛᱩ ᱫᱚ ᱦᱩᱭᱩᱜ ᱠᱟᱱᱟ ᱦᱚᱨᱮᱠᱨᱤᱥᱱᱚᱯᱩᱨ, ᱢᱚᱨᱚᱰᱟ ᱵᱞᱚᱠ, ᱡᱤᱞᱟ ᱢᱚᱭᱩᱨᱵᱷᱚᱸᱡᱽ᱾ ᱟᱹᱰᱤ ᱟᱹᱰᱤ ᱥᱟᱨᱦᱟᱣ᱾ ᱡᱮᱦᱩ ᱟᱵᱚ ᱠᱚ ᱛᱟᱞᱟᱨᱮ ᱢᱮᱱᱟᱜ ᱠᱤᱱᱟ, ᱟᱹᱰᱤ ᱜᱚᱨᱚᱵᱽ ᱨᱮᱱᱟᱜ ᱠᱟᱛᱷᱟ᱾ ᱟᱨ ᱵᱟᱝ ᱟᱹᱫᱤᱢ ᱠᱷᱟᱲᱟ ᱱᱤᱭᱩᱡᱽ ᱯᱟᱦᱴᱟ ᱠᱷᱚᱱ ᱟᱵᱚ ᱵᱚ ᱥᱟᱹᱜᱩᱱ ᱫᱟᱨᱟᱢᱮᱫ ᱠᱤᱱᱟ᱾ ᱛᱚ, ᱛᱮᱦᱮᱧ ᱱᱚᱣᱟ ᱯᱟᱨᱟᱵᱽ ᱯᱩᱱᱟᱹᱭ ᱤᱫᱤ ᱠᱟᱛᱮ ᱜᱮ ᱱᱟᱥᱮᱱᱟᱜ ᱵᱚ ᱜᱟᱞᱢᱟᱨᱟᱣᱟ᱾ ᱛᱚ, ᱱᱤᱛᱚᱜ ᱡᱟᱦᱟᱸ ᱯᱟᱨᱟᱵᱽ ᱯᱩᱱᱟᱹᱭ ᱪᱟᱞᱟᱜ ᱠᱟᱱ ᱟᱨ ᱵᱟᱝ ᱵᱚ ᱧᱮᱞᱮᱫ ᱱᱚᱣᱟ ᱥᱟᱠᱨᱟᱛ ᱯᱟᱨᱟᱵᱽ ᱨᱮ, ᱛᱚ, ᱯᱩᱭᱞᱩ ᱞᱮᱠᱟ ᱛᱮᱫᱚ ᱡᱟᱦᱟᱸ ᱧᱮᱞᱚᱜᱚᱜᱼᱟ, ᱡᱟᱦᱟᱱ ᱯᱟᱨᱟᱵᱽ ᱜᱮ ᱵᱚᱞᱚᱱ ᱢᱟᱲᱟᱝ ᱨᱮ ᱯᱩᱭᱞᱩ ᱦᱤᱞᱳᱜ ᱫᱚ ᱡᱟᱦᱟᱸ ᱞᱮᱠᱟ ᱢᱟᱜ ᱢᱚᱬᱮ ᱨᱮ ᱡᱷᱟᱹᱛᱩᱨ ᱠᱚ ᱮᱱᱮᱡᱟ, ᱚᱱᱠᱟᱜᱮ ᱟᱵᱚ ᱱᱚᱣᱟ ᱥᱚᱦᱨᱟᱭ ᱨᱮᱦᱚᱸ ᱜᱚᱴ ᱵᱚᱸᱜᱟᱭᱟᱠᱚ᱾ ᱟᱨ ᱱᱚᱝᱠᱟ ᱥᱟᱠᱨᱟᱛ ᱨᱮᱦᱚᱸ ᱡᱟᱦᱟᱸ ᱞᱮᱠᱟ ᱢᱮᱱᱟᱜ ᱛᱟᱵᱚᱱ, ᱟᱵᱚ ᱦᱟᱸᱜ ᱡᱟᱦᱟᱸ ᱵᱚ ᱢᱮᱛᱟᱜ ᱠᱟᱱ ᱪᱟᱹᱣᱰᱤ, ᱛᱚ ᱱᱚᱣᱟ ᱪᱟᱹᱣᱰᱤ ᱜᱮ ᱪᱮᱫᱟᱜ ᱵᱚ ᱢᱮᱱ ᱠᱮᱜᱼᱟ ᱟᱨ ᱵᱟ ᱪᱮᱫᱟᱜ ᱵᱚ ᱧᱩᱛᱩᱢᱟᱜᱼᱟ? ᱟᱨ ᱱᱚᱣᱟ ᱪᱟᱹᱣᱰᱤ ᱟᱲᱟᱝ ᱛᱟᱵᱚᱱ ᱡᱟᱦᱟᱸ, ᱱᱚᱣᱟ ᱫᱚ ᱥᱟᱹᱜᱩᱱ ᱜᱮ ᱛᱟᱵᱚᱱᱟ ᱥᱮ ᱵᱟᱝ ᱜᱮ? ᱱᱚᱣᱟ ᱤᱫᱤ ᱠᱟᱛᱮ ᱜᱚᱢᱠᱮ ᱛᱟᱹᱠᱤᱱ ᱵᱚ ᱠᱩᱞᱤ ᱠᱤᱱᱟ᱾ ᱱᱚᱣᱟ ᱪᱟᱹᱣᱰᱤ ᱪᱮᱫᱟᱜ ᱵᱚ ᱢᱮᱱ ᱠᱮᱜᱼᱟ ᱟᱨ ᱪᱟᱹᱣᱰᱤ ᱟᱲᱟᱝ ᱫᱚ ᱚᱠᱟ ᱠᱷᱚᱱ ᱦᱮᱡ ᱮᱱ ᱛᱟᱵᱚᱱᱟ, ᱱᱚᱣᱟ ᱠᱟᱹᱴᱤᱡ ᱵᱚ ᱠᱩᱞᱤ ᱧᱚᱜ ᱠᱤᱱᱟ᱾ ᱱᱚᱣᱟ ᱪᱟᱹᱣᱰᱤ ᱟᱲᱟᱝ ᱠᱟᱛᱷᱟ ᱵᱤᱥᱲᱤ ᱢᱟ ᱵᱟᱹᱵᱩ, ᱚᱱᱟ ᱢᱟ ᱟᱹᱰᱤ ᱢᱟᱨᱟᱝ ᱠᱟᱛᱷᱟ ᱠᱟᱱᱟ᱾ ᱟᱫᱚ ᱟᱵᱚ ᱢᱟ ᱱᱤᱛ ᱦᱟᱹᱵᱤᱡ ᱦᱚᱸ ᱟᱵᱚᱣᱟᱜ ᱟᱲᱟᱝ ᱵᱤᱥᱲᱤ ᱵᱟᱠᱷᱟᱱ ᱟᱹᱲᱟᱹ ᱵᱤᱥᱲᱤ ᱦᱚᱸ ᱵᱟᱵᱚ ᱪᱮᱫ ᱟᱠᱟᱫᱼᱟ᱾ ᱯᱟᱹᱦᱤᱞ ᱦᱟᱲᱟᱢ ᱠᱚ ᱚᱠᱟ ᱞᱮᱠᱟᱨᱮ ᱚᱱᱟ ᱟᱲᱟᱝ ᱠᱚᱠᱚ ᱵᱮᱱᱟᱣ ᱟᱠᱟᱫᱼᱟ ᱟᱨ ᱚᱱᱟ ᱟᱲᱟᱝ ᱦᱮᱡ ᱮᱱᱟ ᱪᱮᱫ ᱞᱮᱠᱟᱨᱮ, ᱪᱟᱹᱣᱰᱤ ᱠᱚ ᱧᱩᱛᱩᱢ ᱠᱮᱜᱼᱟ ᱪᱮᱫᱟᱜ? ᱟᱫᱚ ᱱᱤᱛ ᱱᱟᱜ ᱟᱵᱚ ᱡᱟᱦᱟᱸ ᱵᱚ ᱵᱟᱲᱟᱭᱚᱜ ᱠᱟᱱᱟ, ᱪᱟᱹᱣᱰᱤ ᱫᱚ ᱟᱵᱚ ᱞᱮᱠᱟ ᱦᱤᱥᱟᱹᱵ ᱛᱮᱠᱷᱟᱱ ᱫᱚ ᱯᱩᱭᱞᱩ ᱢᱤᱫᱴᱟᱝ ᱟᱛᱟᱝ ᱫᱟᱨᱟᱢ ᱞᱮᱠᱟᱱ ᱫᱤᱱ ᱠᱟᱱᱟ᱾ ᱵᱚᱸᱜᱟ ᱵᱩᱨᱩ ᱠᱚ ᱮᱱ ᱦᱤᱞᱳᱜ ᱠᱷᱚᱱ ᱵᱚ ᱟᱛᱟᱝ ᱫᱟᱨᱟᱢ ᱠᱮᱫ ᱠᱚᱣᱟ, ᱵᱟᱠᱷᱟᱱ ᱵᱚ ᱥᱟᱹᱜᱩᱱ ᱫᱟᱨᱟᱢ ᱠᱚᱣᱟ᱾ ᱚᱱᱟ ᱜᱮ ᱱᱟᱦᱟᱜ ᱯᱟᱞᱮ ᱪᱟᱹᱣᱰᱤ ᱫᱚ, ᱵᱟᱠᱷᱟᱱ ᱩᱱᱠᱩ ᱵᱚ ᱛᱟᱞᱟ ᱚᱲᱟᱜ ᱠᱚᱣᱟ᱾ ᱡᱟᱦᱟᱸ ᱞᱮᱠᱟ ᱪᱟᱹᱣᱰᱤ ᱟᱹᱲᱟᱹ ᱵᱷᱤᱛᱤᱨ ᱨᱮ ᱢᱤᱫᱴᱟᱝ ᱪᱟᱹᱣ ᱢᱮᱱᱟᱜᱼᱟ, ᱪᱟᱹᱣ ᱨᱚᱲ ᱠᱚ ᱛᱟᱦᱮᱱ ᱠᱟᱱᱟ᱾ ᱪᱟᱹᱣ ᱨᱚᱲ ᱨᱮᱫᱚ ᱟᱵᱚ ᱫᱚ ᱢᱤᱫᱴᱟᱝ ᱪᱟᱹᱣᱨᱟᱹᱦᱟ ᱦᱚᱸᱵᱚ ᱢᱮᱛᱟᱜ ᱜᱮᱭᱟ᱾ ᱪᱟᱹᱣᱨᱟᱹ ᱵᱚ ᱢᱮᱱ ᱞᱮᱠᱷᱟᱱ ᱫᱚ ᱢᱤᱫᱴᱟᱝ ᱥᱟᱢᱴᱟᱣ ᱥᱟᱺᱦᱤᱡ ᱢᱤᱫᱴᱟᱝ ᱴᱷᱟᱶ ᱨᱮᱭᱟᱜ ᱵᱩᱴᱟᱹ ᱵᱚ ᱴᱷᱤᱠᱟᱹᱭᱟ᱾ ᱟᱨ ᱢᱤᱫᱴᱟᱝ ᱫᱚᱵᱚ ᱢᱮᱱᱟ ᱪᱟᱹᱣᱨᱟᱹᱦᱟ ᱡᱟᱶᱟᱭ ᱠᱚᱵᱚ ᱢᱮᱛᱟ ᱠᱚᱜᱮᱭᱟ᱾ ᱟᱫᱚ ᱤᱧ ᱫᱚ ᱱᱚᱣᱟ ᱫᱚ ᱱᱚᱣᱟ ᱦᱤᱥᱟᱹᱵᱤᱧ ᱢᱮᱱᱟ, ᱪᱟᱹᱣᱨᱟᱹ ᱵᱟᱠᱷᱟᱱ ᱪᱟᱹᱣᱨᱟᱹᱦᱟ ᱵᱟᱠᱷᱟᱱ ᱫᱚ ᱪᱟᱹᱣᱨᱟᱹ, ᱚᱱᱠᱟᱱᱟᱜ ᱤᱫᱤ ᱠᱟᱛᱮ ᱜᱮ ᱢᱟᱱᱮ ᱥᱟᱠᱨᱟᱛ ᱫᱚ ᱱᱟᱦᱟᱜ ᱵᱩᱲᱦᱤ ᱠᱟᱱᱟᱭ ᱛᱚ, ᱟᱫᱚ ᱩᱱᱤ ᱥᱟᱠᱨᱟᱛ ᱵᱩᱲᱦᱤ ᱜᱮ ᱱᱟᱦᱟᱜ ᱵᱚ ᱪᱟᱹᱣᱨᱟᱹᱦᱟ ᱠᱟᱛᱮ ᱵᱚ ᱟᱹᱜᱩᱭᱮ ᱠᱟᱱᱟ, ᱵᱟᱠᱷᱟᱱ ᱩᱱᱤ ᱵᱚ ᱛᱟᱞᱟ ᱚᱲᱟᱜ ᱮ ᱠᱟᱱᱟ᱾ ᱚᱱᱟ ᱦᱤᱥᱟᱹᱵ ᱛᱮᱜᱮ ᱯᱟᱞᱮ ᱱᱚᱣᱟ ᱪᱟᱹᱣᱰᱤ ᱫᱚ ᱧᱩᱛᱩᱢ ᱟᱠᱟᱱᱟ᱾ ᱟᱨ ᱪᱟᱹᱣᱰᱤ ᱨᱮᱭᱟᱜ ᱫᱚ ᱮᱠᱪᱩᱭᱮᱞᱤ ᱥᱟᱹᱨᱤ ᱢᱮᱱᱮᱫ ᱫᱚ ᱦᱟᱸᱜ ᱢᱟᱱᱮ ᱯᱩᱭᱞᱩ ᱥᱟᱹᱜᱩᱱ ᱫᱟᱨᱟᱢ, ᱡᱟᱦᱟᱸ ᱞᱮᱠᱟ ᱥᱚᱦᱨᱟᱭ ᱠᱚᱨᱮ ᱠᱚ ᱥᱮᱨᱮᱧ ᱫᱚ, ᱡᱮ ᱥᱚᱦᱨᱟᱭ ᱵᱩᱲᱦᱤ ᱵᱚᱞᱚᱱ ᱠᱟᱱᱟᱭ, ᱩᱱᱤ ᱵᱚ ᱫᱟᱨᱟᱢ ᱟᱹᱜᱩᱭᱮᱭᱟ ᱵᱟᱹᱛᱤ ᱫᱤᱣᱟᱹᱲᱟ ᱟᱱᱛᱮ, ᱵᱟᱠᱷᱟᱱ ᱩᱱᱤ ᱵᱚ ᱥᱮᱯᱮᱧ ᱟᱹᱜᱩᱭᱮᱭᱟ᱾ ᱛᱚ ᱱᱚᱣᱟ ᱦᱚᱸ ᱱᱚᱝᱠᱟ ᱜᱮ, ᱢᱟᱱᱮ ᱪᱟᱹᱣᱨᱟᱹ ᱟᱹᱜᱩᱭᱮᱭᱟᱵᱚ, ᱢᱟᱱᱮ ᱫᱚ ᱟᱛᱟᱝ ᱟᱹᱜᱩᱭᱮᱭᱟᱵᱚ, ᱵᱟᱠᱷᱟᱱ ᱵᱚ ᱥᱟᱢᱴᱟᱣ ᱟᱹᱜᱩᱭᱮᱭᱟ᱾ ᱚᱱᱟ ᱨᱚᱲ ᱠᱷᱚᱱ ᱜᱮ ᱯᱟᱞᱮ ᱱᱚᱣᱟ ᱪᱟᱹᱣᱰᱤ ᱟᱹᱲᱟᱹ ᱫᱚ ᱦᱮᱡ ᱟᱠᱟᱱᱟ᱾ ᱛᱚ ᱯᱩᱥᱴᱟᱹ ᱢᱟ ᱱᱚᱣᱟ ᱨᱮᱭᱟᱜ ᱢᱟ ᱱᱟᱦᱟᱜ ᱵᱟᱝ ᱵᱟᱲᱟᱭᱚᱜ ᱠᱟᱱᱟ᱾ ᱟᱵᱚ ᱱᱚᱛᱮ ᱵᱚ ᱢᱮᱛᱟᱜ ᱠᱟᱱᱟ ᱪᱟᱹᱣᱰᱤ᱾ ᱤᱠᱷᱟᱹᱱ ᱟᱵᱚᱨᱤᱱ ᱵᱚᱭᱦᱟ ᱠᱚᱜᱮ ᱚᱠᱟ ᱠᱚᱨᱮ ᱪᱚᱝ ᱵᱟᱹᱣᱰᱤ ᱦᱚᱸᱠᱚ ᱢᱮᱛᱟᱜ ᱠᱟᱱ ᱜᱮᱭᱟ᱾ ᱟᱫᱚ ᱚᱱᱟ ᱠᱤᱱ ᱟᱹᱲᱟᱹ ᱵᱷᱤᱛᱤᱨ ᱨᱮ ᱚᱠᱟ ᱥᱟᱹᱨᱤᱭᱟ, ᱟᱫᱚ ᱱᱤᱛ ᱦᱟᱹᱵᱤᱡ ᱦᱚᱸ ᱵᱟᱝ ᱥᱟᱞᱟ ᱜᱚᱴᱟ ᱟᱠᱟᱱᱟ᱾ ᱡᱮ ᱟᱵᱚᱣᱟᱜ ᱞᱮᱠᱟᱛᱮ ᱦᱤᱥᱟᱹᱵ ᱫᱚ ᱵᱟᱲᱟᱭᱚᱜ ᱠᱟᱱᱟ ᱡᱮ ᱱᱚᱣᱟ ᱫᱚ ᱡᱮᱦᱮᱛᱩ ᱪᱟᱹᱣ ᱢᱮᱥᱟ ᱟᱠᱟᱱᱟ ᱢᱤᱫᱴᱟᱝ ᱟᱹᱲᱟᱹ, ᱪᱟᱹᱣ ᱟᱹᱲᱟᱹ ᱢᱮᱥᱟ ᱟᱠᱟᱱ ᱠᱷᱟᱱ ᱫᱚ ᱟᱫᱚ ᱪᱟᱹᱣᱨᱟᱹᱦᱟ ᱢᱤᱫᱴᱟᱝ ᱢᱮᱱᱟᱜᱼᱟ, ᱵᱟᱠᱷᱟᱱ ᱫᱚ ᱪᱟᱹᱣᱨᱟᱹ ᱢᱮᱱᱟᱜᱼᱟ, ᱪᱟᱹᱣᱨᱟᱹᱦᱟ ᱡᱟᱶᱟᱭ ᱠᱚᱵᱚ ᱢᱮᱛᱟ ᱠᱚᱜᱮᱭᱟ᱾ ᱪᱟᱹᱣᱨᱟᱹᱦᱟ ᱡᱟᱶᱟᱭ ᱠᱟᱛᱮ ᱩᱱᱠᱩ ᱫᱚ ᱵᱚᱸᱜᱟ ᱵᱩᱨᱩ ᱨᱮᱠᱚ ᱛᱟᱞᱟ ᱚᱲᱟᱜ ᱠᱚᱣᱟ᱾ ᱛᱚ ᱱᱚᱣᱟ ᱦᱚᱸ ᱟᱵᱚ ᱵᱚᱸᱜᱟ ᱵᱩᱨᱩ ᱠᱚᱵᱚ ᱵᱟᱠᱷᱟᱱ ᱱᱩᱠᱩ ᱥᱟᱠᱨᱟᱛ ᱵᱩᱲᱦᱤ ᱵᱚ ᱛᱟᱞᱟ ᱚᱲᱟᱜ ᱠᱷᱟᱹᱛᱤᱨ ᱜᱮ ᱪᱟᱹᱣᱰᱤ ᱫᱚᱠᱚ ᱧᱩᱛᱩᱢ ᱟᱠᱟᱫᱼᱟ᱾ ᱟᱫᱚ ᱪᱟᱹᱣᱰᱤ ᱫᱚ ᱚᱱᱟ ᱨᱮᱭᱟᱜ ᱦᱚᱸ ᱟᱹᱰᱤᱜᱟᱱ ᱞᱮᱠ ᱵᱷᱮᱠ ᱠᱟᱹᱢᱤ ᱦᱚᱨᱟ ᱛᱟᱦᱮᱱ ᱠᱟᱱ ᱜᱮᱭᱟ᱾ ᱩᱱᱠᱩ ᱠᱚ ᱟᱹᱜᱩ ᱠᱚᱣᱟ, ᱵᱟᱠᱷᱟᱱ ᱛᱟᱞᱟ ᱚᱲᱟᱜ ᱠᱚ ᱨᱮᱭᱟᱜ ᱡᱟᱦᱟᱸ ᱞᱮᱠᱟ ᱢᱤᱫᱴᱟᱝ ᱥᱮᱨᱣᱟ ᱧᱮᱞᱚᱜ ᱠᱟᱱ ᱫᱚ, ᱚᱱᱟ ᱛᱟᱞᱟ ᱚᱲᱟᱜ ᱠᱚ ᱞᱮᱠᱟᱱ ᱥᱮᱨᱣᱟ ᱜᱮ ᱮᱱ ᱦᱤᱞᱳᱜᱟᱜ ᱠᱟᱹᱢᱤ ᱦᱚᱨᱟ ᱫᱚ ᱛᱟᱦᱮᱱ ᱠᱟᱱᱟ᱾ ᱟᱨ ᱧᱮᱞᱮᱫ ᱟᱵᱚ, ᱪᱟᱹᱣᱰᱤ ᱦᱤᱞᱳᱜ ᱫᱚ ᱟᱹᱰᱤ ᱞᱮᱠᱟᱱ ᱥᱮᱛᱟᱜ ᱠᱷᱚᱱ ᱜᱮ ᱠᱩᱨᱩᱢᱩᱴᱩ ᱵᱚ ᱪᱷᱩᱴᱟᱹᱜᱼᱟ᱾ ᱡᱟᱦᱟᱸ ᱞᱮᱠᱟ ᱠᱟᱴᱠᱚᱢ ᱞᱟ ᱴᱷᱮᱱ ᱠᱷᱚᱱᱟᱜ ᱟᱨᱟᱢᱵᱷᱚ ᱠᱟᱛᱮ ᱦᱟᱹᱠᱩ ᱥᱟᱵ, ᱟᱨ ᱵᱟᱝ ᱮᱱ ᱦᱤᱞᱳᱜ ᱡᱟᱦᱟᱸ ᱞᱮᱠᱟᱱᱟᱜ, ᱢᱟᱱᱮ, ᱱᱚᱝᱠᱟᱱᱟᱜ ᱵᱚ ᱡᱚᱢᱟ, ᱡᱟᱦᱟᱸ ᱟᱵᱚ ᱮᱴᱟᱜ ᱜᱟᱛᱟᱠ ᱨᱮᱱ ᱠᱚ ᱞᱟᱹᱭᱟ, ᱢᱤᱫ ᱫᱤᱱ ᱨᱮ ᱱᱩᱱᱟᱹᱜ ᱡᱤᱱᱤᱥ ᱡᱚᱢ ᱞᱮᱠᱷᱟᱱ ᱫᱚ ᱦᱚᱲᱢᱚ ᱯᱨᱚᱛᱤ ᱠᱷᱟᱨᱟᱯ ᱜᱮᱭᱟ᱾ ᱛᱚ ᱮᱱᱛᱮ ᱨᱮᱦᱚᱸ ᱟᱵᱚᱣᱟᱜ ᱚᱱᱟ ᱪᱟᱹᱣᱰᱤ ᱫᱤᱱ ᱨᱮ ᱟᱵᱚ ᱡᱷᱚᱛᱚ ᱞᱮᱠᱟᱱᱟᱜ ᱡᱤᱱᱤᱥ ᱵᱚ ᱡᱚᱢᱟ, ᱮᱱᱛᱮ ᱨᱮᱦᱚᱸ ᱟᱵᱚᱣᱟᱜ ᱞᱟᱡ ᱦᱟᱹᱥᱩ ᱟᱨ ᱵᱟᱝ ᱦᱚᱲᱢᱚ ᱦᱟᱹᱥᱩ ᱪᱮᱫ ᱦᱚᱸ ᱵᱟᱭ ᱦᱩᱭᱩᱜ ᱛᱟᱵᱚᱱᱟ᱾ ᱛᱚ ᱱᱚᱜᱼᱚ ᱱᱚᱣᱟ ᱠᱚ ᱟᱵᱚ ᱡᱮ ᱵᱚ ᱡᱚᱢᱮᱜᱼᱟ, ᱪᱮᱫ ᱠᱷᱟᱹᱛᱤᱨ ᱵᱚ ᱡᱚᱢᱮᱜᱼᱟ, ᱚᱱᱟ ᱤᱫᱤ ᱠᱟᱛᱮ ᱠᱟᱹᱴᱤᱡ ᱜᱚᱢᱠᱮ ᱛᱟᱹᱠᱤᱱ ᱞᱤᱧ ᱠᱩᱞᱤ ᱠᱤᱱᱟ᱾ ᱦᱳᱭ, ᱪᱟᱹᱣᱰᱤ ᱦᱤᱞᱳᱜ ᱢᱟ ᱱᱟᱦᱟᱜ ᱡᱤᱞ, ᱦᱟᱹᱠᱩ, ᱠᱟᱴᱠᱚᱢ ᱡᱮᱛᱮᱭᱟᱜ ᱜᱮ ᱠᱚ ᱡᱚᱜᱟᱲᱮᱜᱼᱟ ᱟᱨ ᱡᱚᱢ ᱧᱩ ᱞᱟᱹᱜᱤᱫ ᱠᱚ ᱛᱮᱭᱟᱨᱟ᱾ ᱛᱚ ᱪᱟᱹᱣᱰᱤ ᱟᱹᱭᱩᱵ ᱦᱤᱞᱳᱜ ᱢᱟ ᱫᱟᱠᱟ ᱩᱛᱩ ᱠᱚ ᱛᱮᱭᱟᱨᱟ, ᱡᱤᱞ ᱩᱛᱩ ᱦᱚᱸᱠᱚ ᱛᱮᱭᱟᱨᱟ, ᱦᱟᱹᱠᱩ ᱠᱟᱴᱠᱚᱢ ᱦᱚᱸᱠᱚ ᱛᱮᱭᱟᱨ ᱠᱚᱣᱟ ᱟᱨ ᱚᱱᱟ ᱠᱚ ᱡᱚᱢ ᱜᱮᱭᱟ᱾ ᱢᱮᱱᱠᱷᱟᱱ ᱢᱤᱫ ᱨᱮᱫᱚ ᱵᱟᱠᱚ ᱛᱮᱭᱟᱨᱟ, ᱡᱩᱫᱟᱹ ᱡᱩᱫᱟᱹ ᱜᱮᱠᱚ ᱛᱮᱭᱟᱨᱟ᱾ ᱡᱤᱞ ᱩᱛᱩ ᱡᱩᱫᱟᱹ ᱨᱮ, ᱦᱟᱹᱠᱩ ᱠᱟᱴᱠᱚᱢ ᱩᱛᱩ ᱡᱩᱫᱟᱹ ᱨᱮ᱾ ᱡᱤᱞ ᱩᱛᱩ ᱢᱤᱫ ᱫᱷᱟᱣ ᱡᱚᱢ ᱠᱮᱫ ᱠᱷᱟᱱ ᱦᱟᱹᱠᱩ ᱩᱛᱩ ᱢᱤᱫ ᱫᱷᱟᱣ ᱡᱚᱢ ᱠᱮᱜᱼᱟ, ᱱᱚᱜᱼᱚ ᱱᱚᱝᱠᱟ᱾ ᱛᱚᱵᱮ ᱚᱱᱮ ᱛᱮᱞᱦᱟᱱ ᱨᱮ ᱡᱟᱦᱟᱸ ᱵᱟᱜ ᱨᱚᱣᱟ ᱫᱟᱠᱟ ᱵᱚ ᱛᱮᱭᱟᱨ ᱫᱚ ᱠᱤ ᱩᱛᱩ ᱵᱚ ᱛᱮᱭᱟᱨ ᱫᱚ, ᱚᱱᱠᱟ ᱫᱚ ᱱᱟᱦᱟᱜ ᱵᱟᱝ ᱛᱮᱭᱟᱨᱚᱜ ᱠᱟᱱᱟ᱾ ᱛᱚᱵᱮ ᱫᱷᱟᱨᱟ ᱫᱚ ᱚᱱᱟ ᱛᱮᱫ ᱜᱮ᱾ ᱵᱟᱜ ᱨᱚᱣᱟ ᱠᱟᱹᱢᱤ ᱚᱠᱟ ᱞᱮᱠᱟ ᱪᱟᱞᱟᱜᱼᱟ, ᱱᱚᱣᱟ ᱦᱚᱸ ᱚᱱᱠᱟ ᱠᱟᱹᱢᱤ ᱜᱮ ᱪᱟᱞᱟᱜᱼᱟ ᱮᱱ ᱦᱤᱞᱳᱜ ᱫᱚ᱾ ᱚᱱᱟ ᱵᱟᱜ ᱨᱚᱣᱟ ᱞᱮᱠᱟᱱᱟᱜ ᱜᱮᱵᱚᱱ ᱡᱚᱢᱟ᱾ ᱪᱮᱫᱟᱜ? ᱮᱱᱟᱱ ᱨᱮ ᱱᱟᱦᱟᱜ ᱜᱚᱢᱠᱮ ᱛᱤᱠᱤᱱ ᱠᱤᱱ ᱞᱟᱹᱭ ᱟᱠᱟᱫ ᱫᱚ, ᱱᱚᱣᱟ ᱫᱚ ᱢᱤᱫᱴᱮᱱ ᱦᱟᱯᱲᱟᱢ ᱠᱚᱣᱟᱜ ᱫᱮᱵᱟ ᱥᱮᱵᱟ ᱯᱟᱨᱟᱵᱽ ᱠᱟᱱᱟ᱾ ᱟᱨ ᱩᱱᱠᱩ ᱠᱚᱜᱮ ᱵᱚᱱ ᱯᱮᱨᱮᱡ ᱩᱢᱟᱹᱲ ᱠᱚᱣᱟ᱾ ᱚᱱᱟ ᱞᱮᱠᱟᱛᱮ ᱮᱱ ᱦᱤᱞᱳᱜ ᱫᱚ ᱡᱤᱞ ᱦᱟᱹᱠᱩ ᱡᱚᱢ ᱫᱚ ᱢᱮᱱᱟᱜ ᱛᱟᱵᱚᱱᱟ᱾ ᱟᱨ ᱱᱚᱣᱟ ᱡᱚᱢ ᱛᱮᱫᱚ ᱵᱟᱵᱚᱱ ᱠᱷᱟᱨᱟᱯᱚᱜᱼᱟ᱾ ᱪᱮᱫᱟᱜ? ᱢᱤᱫ ᱨᱮ ᱵᱟᱝ ᱛᱮᱭᱟᱨ ᱟᱠᱟᱱᱟ᱾ ᱡᱤᱞ, ᱦᱟᱹᱠᱩ, ᱠᱟᱴᱠᱚᱢ, ᱱᱚᱣᱟ ᱠᱚ ᱢᱤᱫ ᱨᱮ ᱵᱟᱝ ᱛᱮᱭᱟᱨ ᱟᱠᱟᱱᱟ, ᱡᱩᱫᱟᱹ ᱡᱩᱫᱟᱹ ᱜᱮ᱾ ᱛᱚ ᱡᱚᱢ ᱫᱚ ᱢᱤᱫ ᱫᱤᱱ ᱨᱮᱜᱮ ᱵᱚ ᱡᱚᱢᱟ᱾ ᱠᱟᱛᱷᱟ ᱦᱩᱭᱩᱜ ᱠᱟᱱᱟ ᱱᱮᱜᱼᱮ ᱱᱤᱱᱟᱹᱜ᱾ ᱦᱳᱭ, ᱟᱫᱚ ᱚᱱᱮ ᱡᱮ ᱡᱤᱞ, ᱦᱟᱹᱠᱩ, ᱠᱟᱴᱠᱚᱢ ᱱᱟᱦᱟᱜ ᱡᱟᱦᱟᱸ ᱵᱚ ᱡᱚᱢ ᱠᱚᱣᱟ, ᱟᱫᱚ ᱱᱚᱣᱟ ᱢᱟ ᱥᱟᱠᱨᱟᱛ ᱯᱟᱨᱟᱵᱽ ᱠᱟᱱᱟ ᱥᱮ᱾ ᱟᱫᱚ ᱚᱱᱮ ᱱᱟᱦᱟᱜ ᱵᱚ ᱞᱟᱹᱭᱮᱫ ᱫᱚ ᱡᱮ ᱱᱚᱣᱟ ᱫᱚ ᱵᱟᱜ ᱨᱚᱣᱟ ᱫᱟᱠᱟ ᱞᱮᱠᱟ ᱵᱚ ᱡᱚᱢᱟ᱾ ᱡᱮ ᱚᱱᱟ ᱦᱚᱸ ᱠᱩᱠᱞᱤ ᱛᱟᱦᱮᱱᱟ, ᱵᱟᱜ ᱨᱚᱣᱟ ᱫᱟᱠᱟ ᱫᱚ ᱵᱟᱠᱷᱟᱱ ᱵᱟᱜ ᱨᱚᱣᱟ ᱫᱚ ᱪᱮᱫ ᱠᱷᱟᱹᱛᱤᱨ ᱟᱵᱚ ᱡᱤᱞ ᱟᱨ ᱦᱟᱹᱠᱩ ᱢᱤᱫ ᱛᱮᱵᱚ ᱡᱚᱢ ᱠᱚᱣᱟ? ᱢᱤᱫ ᱨᱮ ᱛᱮᱭᱟᱨᱚᱜᱼᱟ ᱚᱱᱟ ᱫᱚ᱾ ᱦᱳᱭ, ᱵᱟᱜ ᱨᱚᱣᱟ ᱫᱚ ᱢᱤᱫ ᱨᱮ ᱛᱮᱭᱟᱨᱚᱜᱼᱟ, ᱤᱠᱷᱟᱹᱱ ᱱᱚᱣᱟ ᱫᱚ ᱢᱤᱫ ᱫᱷᱟᱣ ᱛᱮᱵᱚ ᱡᱚᱢᱟ᱾ ᱟᱫᱚ ᱦᱟᱱᱟ ᱫᱚ ᱠᱟᱹᱴᱤᱡ ᱛᱟᱞᱟᱝ ᱱᱤᱨᱵᱟᱨ ᱧᱚᱜ ᱠᱟᱛᱮ ᱛᱮᱭᱟᱨᱚᱜᱼᱟ, ᱟᱨ ᱵᱟᱠᱷᱟᱱ ᱫᱚ ᱴᱷᱤᱠᱟᱹᱱ ᱧᱚᱜ ᱦᱚᱲ ᱠᱚ ᱛᱮᱭᱟᱨᱚᱜᱼᱟ, ᱟᱨ ᱚᱱᱟ ᱫᱚ ᱠᱚ ᱡᱚᱢᱟ, ᱩᱱ ᱡᱚᱠᱷᱟᱜ ᱫᱚ ᱪᱤᱠᱟᱹᱭᱟᱠᱚ, ᱚᱱᱟ ᱫᱚᱠᱚ ᱡᱚᱢ ᱤᱝᱜᱩᱞᱟ᱾ ᱵᱟᱠᱚ ᱡᱚᱢ ᱩᱛᱟᱹᱨᱟ᱾ ᱦᱳᱭ᱾ ᱤᱠᱷᱟᱹᱱ ᱱᱚᱣᱟ ᱫᱚᱵᱚ ᱡᱚᱢ ᱩᱛᱟᱹᱨᱟ, ᱚᱱᱟ ᱠᱷᱟᱹᱛᱤᱨ ᱛᱮ ᱢᱤᱫ ᱴᱷᱮᱱ ᱵᱟᱝ ᱛᱮᱭᱟᱨ ᱠᱟᱛᱮ ᱡᱩᱫᱟᱹ ᱡᱩᱫᱟᱹ ᱵᱮᱱᱟᱣᱟ᱾ ᱟᱨ ᱚᱱᱟ ᱦᱚᱸ ᱢᱤᱫᱴᱮᱱ ᱠᱟᱛᱷᱟ ᱠᱟᱱᱟ, ᱛᱟᱨᱯᱚᱨᱮ ᱤᱥᱤᱱᱚᱜ ᱦᱚᱸ ᱡᱩᱫᱟᱹ ᱡᱩᱫᱟᱹ ᱜᱮᱭᱟ᱾ ᱱᱚᱣᱟ ᱫᱚ ᱡᱚᱢ ᱢᱤᱫᱴᱟᱝ ᱢᱚᱪᱟ ᱨᱮ ᱨᱚᱡᱽ ᱦᱤᱡᱩᱜ ᱞᱮᱠᱟᱱ ᱦᱤᱥᱟᱹᱵ ᱛᱮᱜᱮ ᱢᱤᱫ ᱴᱷᱮᱱ ᱫᱚ ᱵᱟᱠᱚ ᱪᱚᱸᱫᱟᱭᱟ᱾ ᱡᱤᱞ ᱤᱥᱤᱱᱚᱜ ᱟᱨ ᱦᱟᱹᱠᱩ ᱤᱥᱤᱱᱚᱜ ᱦᱚᱸ ᱚᱱᱟ ᱡᱩᱫᱟᱹ ᱡᱩᱫᱟᱹ ᱥᱚᱢᱚᱭᱮ ᱦᱟᱛᱟᱣᱟ, ᱟᱨ ᱚᱱᱟ ᱨᱮᱭᱟᱜ ᱥᱚᱲᱚᱢ ᱦᱚᱸ ᱡᱩᱫᱟᱹ ᱜᱮᱭᱟ᱾ ᱟᱨ ᱢᱤᱫᱴᱟᱝ ᱠᱟᱛᱷᱟ ᱫᱚ ᱟᱵᱚ ᱱᱚᱣᱟ ᱦᱚᱸ ᱠᱩᱠᱞᱤ ᱡᱩᱫᱤ ᱡᱟᱦᱟᱸᱭ ᱠᱚ ᱟᱹᱜᱩ ᱜᱚᱫᱟ ᱡᱮ ᱵᱟᱝᱟ ᱡᱤᱞ ᱟᱨ ᱦᱟᱹᱠᱩ ᱪᱮᱫ ᱠᱷᱟᱹᱛᱤᱨ ᱵᱚ ᱡᱚᱢᱟ? ᱛᱚᱵᱮ ᱱᱚᱰᱮ ᱱᱚᱣᱟ ᱱᱚᱝᱠᱟ ᱦᱤᱡᱩᱜ ᱠᱟᱱᱟ, ᱟᱵᱚ ᱫᱚ ᱟᱵᱚᱣᱟᱜ ᱛᱷᱩᱛᱤ ᱵᱤᱱᱛᱤ ᱠᱷᱚᱱ ᱵᱟᱲᱟᱭ ᱠᱟᱱᱟ, ᱯᱩᱭᱞᱩ ᱫᱚ ᱟᱵᱚ ᱫᱚ ᱫᱟᱜ ᱨᱮᱜᱮ ᱵᱚ ᱛᱟᱦᱮᱸ ᱠᱟᱱᱟ᱾ ᱟᱵᱚᱣᱟᱜ ᱡᱤᱣᱤ ᱫᱚ ᱢᱟᱱᱮ ᱦᱟᱸᱥᱼᱦᱟᱸᱥᱞᱤ ᱠᱷᱚᱱ ᱦᱮᱡ ᱟᱠᱟᱱᱟ᱾ ᱩᱱᱠᱤᱱ ᱫᱚ ᱯᱩᱭᱞᱩ ᱦᱟᱹᱠᱩ ᱠᱟᱴᱠᱚᱢ ᱡᱚᱢ ᱠᱟᱛᱮ ᱜᱮ ᱟᱵᱚ ᱠᱤᱱ ᱡᱟᱱᱟᱢ ᱞᱮᱫ ᱵᱚᱱᱟ᱾ ᱛᱚ ᱤᱱᱟᱹ ᱛᱟᱭᱚᱢ ᱟᱵᱚ ᱢᱟᱹᱱᱢᱤ ᱨᱩᱯ ᱧᱟᱢ ᱠᱟᱛᱮ ᱟᱹᱰᱤ ᱥᱮᱬᱟ ᱠᱟᱛᱮ ᱡᱤᱞ ᱡᱚᱢ ᱫᱚᱵᱚ ᱪᱮᱫ ᱟᱠᱟᱫᱼᱟ᱾ ᱟᱫᱚ ᱚᱱᱮ ᱡᱮ ᱟᱵᱚ ᱫᱚ ᱫᱟᱜ ᱨᱮᱦᱚᱸ ᱵᱚ ᱛᱟᱦᱮᱸ ᱠᱟᱱᱟ, ᱚᱱᱟ ᱨᱮᱭᱟᱜ ᱞᱮᱠᱷᱟ ᱵᱟᱠᱷᱟᱱ ᱚᱱᱟ ᱨᱮᱭᱟᱜ ᱵᱷᱟᱜᱽ ᱞᱮᱠᱟ ᱦᱤᱥᱟᱹᱵ ᱛᱮ ᱦᱟᱹᱠᱩ ᱦᱚᱸᱵᱚ ᱡᱚᱢ ᱠᱚᱜᱮᱭᱟ᱾ ᱜᱷᱩᱴᱩ ᱨᱮ ᱢᱮᱱᱟᱜ ᱵᱚᱱᱟ, ᱚᱱᱟ ᱵᱚ ᱡᱚᱢᱮᱜᱼᱟ ᱡᱤᱞ, ᱚᱱᱟ ᱨᱮᱭᱟᱜ ᱞᱮᱠᱷᱟ ᱦᱤᱥᱟᱹᱵ ᱛᱮᱦᱚᱸ ᱟᱵᱚ ᱜᱷᱩᱴᱩ ᱨᱮᱱ ᱠᱚᱣᱟᱜ ᱡᱤᱞ ᱠᱚ ᱡᱟᱝ ᱠᱚᱦᱚᱸ ᱵᱚ ᱡᱚᱢᱮᱫ ᱜᱮᱭᱟ᱾ ᱛᱚ ᱱᱚᱣᱟ ᱫᱚ ᱟᱫᱚ ᱵᱷᱮᱣᱱᱟᱜ ᱠᱟᱛᱷᱟ ᱵᱟᱝ ᱠᱟᱱᱟ, ᱥᱮ ᱱᱚᱰᱮ ᱟᱹᱨᱱᱤᱠᱚᱜ ᱠᱟᱛᱷᱟ ᱵᱟᱝ ᱠᱟᱱᱟ᱾ ᱟᱨ ᱱᱚᱰᱮ ᱚᱱᱟ ᱫᱚ ᱦᱚᱲᱢᱚ ᱫᱚ ᱵᱟᱝ ᱠᱷᱟᱨᱟᱯᱚᱜᱼᱟ᱾ ᱵᱟᱝ ᱠᱷᱟᱨᱟᱯᱚᱜ ᱨᱮᱭᱟᱜ ᱱᱚᱣᱟ ᱠᱟᱨᱚᱱ ᱠᱟᱱᱟ, ᱡᱮ ᱟᱵᱚᱣᱟᱜ ᱞᱮᱠᱟ ᱦᱤᱥᱟᱹᱵ ᱛᱮ ᱥᱟᱠᱨᱟᱛ ᱫᱚ ᱢᱤᱫᱴᱟᱝ ᱫᱩᱠ ᱯᱚᱨᱚᱵᱽ ᱠᱟᱱᱟ, ᱵᱟᱠᱷᱟᱱ ᱫᱩᱠ ᱨᱮᱭᱟᱜ ᱚᱨᱥᱚᱝ ᱠᱟᱱᱟ, ᱵᱟᱠᱷᱟᱱ ᱫᱩᱠ ᱨᱮᱭᱟᱜ ᱨᱟᱛ ᱠᱟᱱᱟ, ᱵᱟᱠᱷᱟᱱ ᱛᱟᱨᱟᱥ ᱠᱟᱱᱟ ᱢᱮᱱᱛᱮ ᱵᱚ ᱢᱮᱱᱮᱜᱼᱟ᱾ ᱤᱠᱷᱟᱹᱱ ᱱᱤᱛᱚᱜᱟᱜ ᱥᱟᱬᱮᱥ ᱞᱮᱠᱟ ᱦᱤᱥᱟᱹᱵ ᱛᱮᱠᱚ ᱵᱟᱲᱟᱭ ᱟᱠᱟᱫ ᱡᱮ ᱥᱟᱠᱨᱟᱛ ᱫᱚ ᱢᱮᱱ ᱞᱮᱠᱷᱟᱱ ᱫᱚ ᱢᱟᱱᱮ ᱪᱮᱫ ᱠᱚ ᱢᱮᱛᱟᱜ ᱠᱟᱱᱟ, ᱚᱱᱟ ᱨᱟᱛ ᱫᱚ ᱥᱟᱦᱛᱟᱜ ᱠᱟᱱᱟ᱾ ᱥᱤᱧ ᱪᱟᱸᱫᱳᱣᱟᱜ ᱨᱟᱛ ᱫᱚ ᱤᱱᱟᱹ ᱦᱤᱞᱳᱜ ᱠᱷᱚᱱ ᱥᱟᱦᱛᱟᱜ ᱠᱟᱱᱟ, ᱢᱟᱱᱮ ᱥᱤᱛᱩᱝ ᱵᱚᱞᱚᱱ ᱠᱟᱱᱟ᱾ ᱥᱤᱛᱩᱝ ᱵᱚᱞᱚᱱ ᱠᱟᱱ ᱠᱷᱟᱱ ᱟᱫᱚ ᱡᱤᱞ ᱠᱟᱴᱠᱚᱢ ᱦᱟᱹᱠᱩ ᱠᱚᱦᱚᱸ ᱦᱟᱡᱟᱣ ᱨᱮᱭᱟᱜ ᱫᱟᱲᱮ ᱩᱱ ᱦᱤᱞᱳᱜ ᱠᱷᱚᱱ ᱜᱮ ᱥᱟᱨᱡᱟᱣᱜᱼᱟ ᱟᱨ ᱥᱤᱨᱡᱚᱱᱚᱜᱼᱟ᱾ ᱥᱤᱛᱩᱝ ᱛᱮ ᱟᱨ ᱵᱟᱠᱷᱟᱱ ᱦᱚᱲᱢᱚ ᱨᱮᱭᱟᱜ ᱡᱟᱦᱟᱸ ᱫᱟᱲᱮ, ᱢᱤᱫᱴᱟᱝ ᱦᱟᱡᱟᱣ ᱨᱮᱭᱟᱜ ᱫᱟᱲᱮ, ᱦᱚᱲᱢᱚ ᱨᱮᱭᱟᱜ ᱩᱨᱜᱩᱢ ᱰᱷᱮᱨ ᱞᱮᱱᱠᱷᱟᱱ ᱜᱮᱵᱚ ᱦᱟᱡᱟᱣ ᱫᱟᱲᱮᱭᱟᱜᱼᱟ᱾ ᱟᱨ ᱡᱮᱛᱮ ᱞᱮᱠᱟᱱᱟᱜ ᱡᱤᱱᱤᱥ, ᱡᱤᱞ ᱡᱟᱝ ᱠᱚᱦᱚᱸ ᱡᱚᱢ ᱠᱟᱛᱮ, ᱦᱟᱹᱠᱩ ᱠᱟᱴᱠᱚᱢ ᱯᱤᱴᱷᱟᱹ ᱰᱩᱸᱵᱩᱜ ᱡᱮᱛᱮ ᱞᱮᱠᱟᱱ ᱡᱚᱢ ᱠᱟᱛᱮ ᱵᱚ ᱦᱟᱡᱟᱣ ᱫᱟᱲᱮᱭᱟᱜᱼᱟ ᱢᱮᱱᱛᱮ ᱤᱱ ᱦᱤᱞᱳᱜ ᱠᱷᱚᱱ ᱜᱮ ᱟᱫᱚ ᱡᱚᱢ ᱧᱩ ᱟᱵᱚ ᱮᱦᱚᱵ ᱠᱮᱜᱼᱟ᱾ ᱛᱚᱵᱮ ᱥᱮᱱᱟᱜ ᱟᱵᱚ ᱦᱟᱡᱟᱣ ᱵᱚ ᱫᱟᱲᱮᱭᱟᱜ ᱠᱟᱱᱟ ᱥᱮ ᱵᱟᱝᱟ, ᱟᱨ ᱦᱟᱡᱟᱣ ᱢᱮᱱᱛᱮ ᱥᱮᱸᱫᱽᱨᱟ ᱠᱟᱨᱠᱟ ᱫᱚᱵᱚ ᱫᱟᱬᱟᱱ ᱛᱮ ᱡᱤᱞ ᱦᱟᱹᱠᱩ ᱠᱚᱫᱚ ᱵᱚ ᱡᱚᱢᱟ᱾ ᱛᱟᱦᱞᱮ ᱱᱚᱣᱟ ᱫᱚ ᱥᱟᱬᱮᱥᱮ ᱢᱮᱱᱮᱜᱼᱟ ᱡᱮ ᱱᱚᱰᱮ ᱫᱚ ᱪᱟᱸᱫᱚ ᱛᱟᱨᱟᱥ ᱡᱚᱠᱷᱚᱱ ᱵᱟᱹᱲᱛᱤᱜ ᱠᱟᱱᱟ, ᱥᱤᱛᱩᱝ ᱫᱤᱱ ᱵᱟᱹᱭ ᱵᱟᱹᱭᱛᱮ ᱥᱮᱬᱟ ᱤᱫᱤ ᱟᱠᱟᱱᱟ, ᱥᱮᱬᱟᱜ ᱠᱟᱱ ᱠᱷᱟᱱ ᱟᱵᱚ ᱦᱟᱡᱟᱣ ᱫᱟᱲᱮ, ᱦᱚᱲᱢᱚ ᱨᱮᱭᱟᱜ ᱫᱟᱲᱮ ᱰᱷᱮᱨᱚᱜ ᱠᱟᱱᱟ᱾ ᱡᱤᱞ ᱦᱟᱹᱠᱩ ᱠᱟᱴᱠᱚᱢ ᱵᱚ ᱡᱚᱢ ᱠᱚ ᱨᱮᱦᱚᱸ ᱵᱟᱵᱚ ᱵᱟᱹᱲᱤᱡᱚᱜᱼᱟ ᱟᱨ ᱦᱟᱡᱟᱣ ᱫᱟᱲᱮ ᱢᱮᱱᱟᱜ ᱛᱟᱵᱚᱱᱟ ᱢᱮᱱᱛᱮ ᱦᱚᱲᱢᱚ ᱨᱮᱵᱚ ᱵᱟᱲᱟᱭ ᱠᱮᱜᱼᱟ᱾ ᱟᱨ ᱟᱵᱚᱣᱟᱜ ᱵᱤᱱᱛᱤ ᱛᱷᱩᱛᱤ ᱞᱮᱠᱟ ᱦᱤᱥᱟᱹᱵ ᱛᱮᱠᱷᱟᱱ ᱫᱚ ᱟᱵᱚ ᱫᱚ ᱡᱮᱦᱮᱛᱩ ᱦᱟᱸᱥᱼᱦᱟᱸᱥᱞᱤ ᱠᱚᱞᱮ ᱨᱮᱱ ᱠᱟᱱᱟ ᱵᱚ, ᱦᱟᱸᱥᱼᱦᱟᱸᱥᱞᱤ ᱫᱚ ᱮᱱᱟᱝ ᱟᱵᱚ ᱟᱹᱠᱤᱱ ᱦᱟᱹᱠᱩ ᱠᱟᱴᱠᱚᱢ ᱡᱚᱢ ᱛᱮᱠᱤᱱ ᱟᱵᱚ ᱠᱤᱱ ᱢᱟᱱᱮ ᱠᱤᱱ ᱵᱩᱥᱟᱹᱲ ᱞᱮᱫ ᱵᱚᱱᱟ᱾ ᱟᱨ ᱵᱩᱥᱟᱹᱲ ᱠᱟᱛᱮ ᱪᱟᱪᱚ ᱠᱮᱴᱮᱡ ᱠᱟᱛᱮ ᱢᱟᱨᱟᱝ ᱵᱩᱨᱩ ᱥᱮᱱᱟᱜ ᱟᱵᱚ ᱫᱚᱭ ᱪᱮᱫ ᱟᱠᱟᱫ ᱵᱚᱱᱟ ᱡᱮ ᱡᱚᱢᱟᱜ ᱠᱚ, ᱡᱚ ᱵᱤᱞᱤ ᱠᱚ, ᱵᱟᱦᱟ ᱠᱚ, ᱡᱟᱝ ᱠᱚ, ᱥᱟᱠᱟᱢ ᱠᱚ ᱱᱟᱦᱮᱡ ᱞᱮᱱᱠᱷᱟᱱ ᱟᱯᱮ ᱞᱚ ᱥᱟᱨᱮᱡ ᱡᱤᱵᱽ ᱡᱤᱭᱟᱹᱞᱤ ᱠᱚᱣᱟᱜ ᱡᱤᱞ ᱦᱚᱸᱯᱮ ᱡᱚᱢ ᱫᱟᱲᱮᱭᱟᱜᱼᱟ᱾ ᱛᱚ ᱚᱱᱟ ᱛᱮᱜᱮ ᱟᱵᱚ ᱫᱚ ᱵᱟᱱᱟᱨ ᱯᱟᱹᱨᱤᱱ ᱠᱟᱱᱟ ᱵᱚ, ᱢᱟᱱᱮ ᱫᱟᱜ ᱡᱤᱣᱤ ᱠᱷᱚᱱ ᱢᱟᱱᱮ ᱚᱛ ᱡᱤᱣᱤ ᱛᱮᱵᱚ ᱦᱮᱡ ᱟᱠᱟᱱᱟ, ᱚᱱᱟ ᱛᱮᱜᱮ ᱵᱟᱱᱟᱨ ᱜᱮ ᱢᱮᱥᱟ ᱠᱟᱛᱮ ᱜᱮᱵᱚ ᱡᱚᱢ ᱠᱚᱣᱟ᱾ ᱵᱟᱜ ᱨᱚᱣᱟ ᱦᱚᱸ ᱚᱱᱟ ᱠᱷᱟᱹᱛᱤᱨ ᱛᱮᱜᱮ ᱵᱚ ᱡᱚᱢᱟ ᱡᱮ ᱟᱵᱚ ᱫᱚ ᱫᱟᱜ ᱨᱤᱱ ᱦᱚᱸᱵᱚ ᱡᱚᱢ ᱠᱚᱣᱟ ᱟᱨ ᱫᱟᱜ ᱨᱮᱱᱟᱜ ᱦᱚᱸ ᱢᱤᱫᱴᱟᱝ ᱵᱚ ᱥᱟᱢᱟᱝᱟ, ᱢᱟᱱᱮ ᱵᱚ ᱤᱸᱜᱩᱞᱟ, ᱟᱨ ᱜᱷᱩᱴᱩ ᱠᱚᱨᱮᱱ ᱦᱚᱸ ᱠᱤᱪᱷᱩ ᱜᱟᱱ ᱵᱚ ᱤᱸᱜᱩᱞᱟ᱾ ᱟᱫᱚ ᱵᱟᱜ ᱨᱚᱣᱟ ᱨᱮᱦᱚᱸ ᱟᱹᱰᱤᱜᱟᱱ ᱢᱟᱱᱮ ᱢᱮᱱᱟᱜᱼᱟ᱾ ᱵᱟᱜ ᱨᱚᱣᱟ ᱫᱚ ᱚᱸᱰᱮ ᱟᱨᱦᱚᱸ ᱚᱱᱠᱟ ᱢᱮᱱᱟᱜᱼᱟ, ᱤᱱ ᱡᱚᱠᱷᱟᱜ ᱫᱚ ᱚᱱᱮ ᱤᱭᱟᱹ ᱠᱚᱦᱚᱸ ᱠᱚ, ᱢᱟᱱᱮ ᱚᱱᱟ ᱪᱮᱬᱮ ᱤᱞ ᱛᱮ ᱟᱵᱚ ᱥᱤᱨᱚᱢ ᱨᱮᱦᱮᱫ ᱨᱤᱫ ᱠᱟᱛᱮ ᱚᱱᱟ ᱵᱚᱦᱚᱜ ᱨᱮᱠᱚ ᱡᱚᱫ ᱟᱠᱚᱣᱟ ᱨᱟᱱ ᱫᱟᱜ ᱦᱤᱥᱟᱹᱵ ᱛᱮ᱾ ᱢᱟᱱᱮ ᱟᱵᱚ ᱫᱚ ᱚᱱᱟ ᱫᱚ ᱪᱮᱬᱮ ᱡᱤᱣᱤ ᱨᱮᱭᱟᱜ ᱢᱤᱫᱴᱟᱝ, ᱪᱤᱱᱦᱟᱹ ᱠᱟᱱᱟ᱾ ᱛᱚ ᱦᱟᱸᱥ ᱦᱟᱸᱥᱞᱤ ᱠᱤᱱᱟᱜ ᱢᱟᱹᱱ ᱫᱚᱦᱚ, ᱵᱟᱠᱷᱟᱱ ᱩᱱᱠᱤᱱᱟᱜ ᱟᱹᱥᱩᱞᱚᱜ ᱡᱚᱢ, ᱩᱱᱠᱤᱱ ᱨᱤᱱ ᱦᱚᱯᱚᱱ ᱠᱟᱱᱟ ᱵᱚ ᱢᱮᱱᱛᱮ ᱦᱟᱹᱠᱩ ᱦᱚᱸᱵᱚ ᱡᱚᱢ ᱠᱚᱜᱮᱭᱟ, ᱟᱨ ᱥᱮᱸᱫᱽᱨᱟ ᱠᱟᱨᱠᱟ ᱠᱟᱛᱮ ᱡᱤᱞ ᱦᱟᱹᱠᱩ ᱠᱟᱴᱠᱚᱢ ᱦᱚᱸᱵᱚ ᱡᱚᱢᱮᱜᱼᱟ, ᱚᱱᱟ ᱦᱚᱸ ᱨᱮᱭᱟᱜ ᱱᱚᱢᱩᱱᱟ ᱦᱚᱸ ᱡᱤᱞ ᱦᱟᱹᱠᱩ ᱠᱟᱴᱠᱚᱢ ᱠᱟᱱ ᱜᱮᱭᱟ᱾ ᱟᱫᱚ ᱚᱱᱟᱛᱮ ᱟᱵᱚᱣᱟᱜ ᱛᱷᱩᱛᱤ ᱵᱤᱱᱛᱤ ᱟᱨ ᱞᱟᱭᱼᱞᱟᱠᱪᱟᱨ ᱫᱚ ᱟᱹᱰᱤ ᱠᱤᱥᱟᱹᱬᱟ ᱟᱨ ᱟᱹᱰᱤ ᱥᱚᱨᱚᱥᱟ ᱢᱮᱱᱛᱮ ᱟᱨ ᱟᱹᱰᱤ ᱢᱮᱱᱮᱛᱟᱱᱟᱜ ᱢᱮᱱᱛᱮ ᱜᱮᱵᱚ ᱢᱮᱛᱟᱜ ᱠᱟᱱᱟ᱾ ᱟᱫᱚ ᱟᱵᱚ ᱫᱚ ᱚᱱᱟ ᱵᱟᱵᱚ ᱜᱩᱯᱤᱭᱟᱜ ᱠᱟᱱᱟ, ᱵᱟᱵᱚ ᱠᱷᱚᱸᱫᱽᱨᱚᱸᱫᱮᱜᱼᱟ, ᱵᱟᱵᱚ ᱯᱟᱸᱡᱟᱭᱮᱫ ᱠᱷᱟᱹᱛᱤᱨ ᱟᱫᱚ ᱚᱱᱟ ᱫᱚ ᱵᱟᱹᱲᱤᱡ ᱢᱮᱱᱛᱮ ᱵᱚ ᱢᱮᱛᱟᱜ ᱠᱟᱱᱟ᱾ ᱦᱳᱭ, ᱟᱨ ᱧᱮᱞᱚᱜᱚᱜᱼᱟ, ᱟᱹᱭᱩᱵ ᱵᱮᱲᱟ ᱡᱟᱦᱟᱸ ᱤᱥᱤᱱ ᱵᱟᱥᱟᱝ ᱦᱩᱭᱮᱱ ᱯᱚᱨᱮ, ᱡᱟᱦᱟᱸ ᱦᱟᱹᱠᱩ ᱠᱟᱴᱠᱚᱢ ᱟᱨ ᱵᱟᱝ ᱡᱤᱞ ᱠᱚ ᱛᱟᱵᱚᱱ ᱤᱥᱤᱱ ᱵᱟᱲᱟᱭᱮᱱ ᱯᱚᱨᱮ, ᱡᱚᱢ ᱚᱠᱛᱚ ᱨᱮ ᱠᱷᱟᱱ ᱜᱮ ᱟᱵᱚ ᱵᱚᱱ ᱧᱮᱞᱟ, ᱱᱚᱣᱟ ᱥᱟᱨᱡᱚᱢ ᱯᱟᱛᱲᱟ ᱨᱮᱵᱚ ᱡᱚᱢᱮᱜᱼᱟ᱾ ᱛᱚ ᱱᱤᱛᱚᱜ ᱡᱟᱦᱟᱸ ᱱᱤᱛᱚᱜ ᱡᱩᱜᱽ ᱚᱱᱩᱥᱟᱨ ᱧᱮᱞ ᱞᱮᱠᱷᱟᱱ ᱟᱹᱰᱤᱜᱟᱱ ᱦᱚᱲ ᱜᱮᱠᱚ ᱱᱚᱣᱟ ᱫᱚᱠᱚ ᱵᱤᱨᱩᱫᱟᱜ ᱠᱟᱱ ᱜᱮᱭᱟ ᱠᱚ, ᱢᱟᱱᱟᱭᱮᱫ ᱜᱮᱭᱟ ᱠᱚ ᱡᱮ ᱟᱞᱮ ᱫᱚ ᱥᱟᱨᱡᱚᱢ ᱥᱟᱠᱟᱢ ᱵᱟᱞᱮ ᱧᱟᱢ ᱫᱟᱲᱮᱭᱟᱜᱼᱟ, ᱟᱨ ᱟᱞᱮ ᱫᱚ ᱡᱟᱦᱟᱸ ᱧᱟᱢᱚᱜ ᱠᱟᱱ ᱵᱟᱡᱟᱨ ᱨᱮ ᱚᱱᱟ ᱯᱟᱛᱲᱟ, ᱠᱤᱨᱤᱧ ᱯᱟᱛᱲᱟ ᱨᱮᱜᱮ ᱠᱚ ᱡᱚᱢᱮᱜᱼᱟ᱾ ᱛᱚ ᱱᱚᱣᱟ ᱡᱮ ᱯᱟᱛᱲᱟ ᱨᱮᱱᱟᱜ ᱡᱟᱦᱟᱸ ᱵᱷᱮᱫ ᱟᱨ ᱵᱟᱝ ᱛᱚᱯᱷᱟᱛ ᱧᱮᱞᱚᱜ ᱠᱟᱱ ᱛᱟᱵᱚᱱᱟ, ᱱᱚᱣᱟ ᱯᱟᱛᱲᱟ ᱨᱮ ᱪᱮᱫ ᱚᱱᱠᱟᱱᱟᱜ ᱡᱤᱱᱤᱥ ᱢᱮᱱᱟᱜ ᱛᱟᱵᱚᱱ ᱛᱮ ᱪᱮᱫᱟᱜ ᱥᱟᱨᱡᱚᱢ ᱥᱟᱠᱟᱢ ᱨᱮ ᱡᱚᱢᱟ, ᱚᱱᱟ ᱤᱫᱤ ᱠᱟᱛᱮ ᱠᱟᱹᱴᱤᱡ ᱜᱚᱢᱠᱮ ᱛᱟᱹᱠᱤᱱ ᱵᱚ ᱠᱩᱞᱤ ᱠᱤᱱᱟ᱾ ᱦᱳᱭ, ᱪᱟᱹᱣᱰᱤ ᱦᱤᱞᱳᱜ ᱫᱚ ᱡᱚᱢ ᱞᱟᱹᱜᱤᱫ ᱫᱚ ᱥᱟᱨᱡᱚᱢ ᱥᱟᱠᱟᱢ ᱨᱮᱭᱟᱜ ᱯᱷᱩᱲᱩᱜ ᱯᱟᱛᱲᱟ ᱠᱚ ᱛᱮᱭᱟᱨᱟ ᱠᱩᱲᱤ ᱦᱚᱯᱚᱱ ᱠᱚ, ᱟᱨ ᱚᱱᱟ ᱨᱮᱜᱮ ᱠᱚ ᱡᱚᱢᱟ᱾ ᱟᱫᱚ ᱟᱵᱚ ᱫᱚ ᱟᱵᱚᱣᱟᱜ ᱛᱷᱩᱛᱤ ᱵᱤᱱᱛᱤ ᱨᱮ ᱢᱮᱱᱟᱜᱼᱟ, ᱟᱵᱚ ᱫᱚ ᱵᱚᱸᱜᱟ ᱦᱟᱜ ᱯᱟᱹᱛᱭᱟᱹᱣ ᱢᱮᱱᱟᱜ ᱛᱟᱵᱚᱱᱟ, ᱵᱚᱸᱜᱟ ᱦᱚᱯᱚᱱ ᱠᱟᱱᱟ ᱵᱚᱱ᱾ ᱛᱚ ᱟᱵᱚ ᱥᱟᱞᱟᱜ ᱫᱚ ᱫᱤᱱ ᱥᱟᱨᱟ ᱜᱮ ᱵᱚᱸᱜᱟ ᱵᱩᱨᱩ ᱠᱚ ᱛᱟᱦᱮᱱᱟ᱾ ᱚᱱᱟ ᱯᱟᱹᱛᱭᱟᱹᱣ ᱢᱮᱱᱟᱜ ᱞᱮᱠᱟᱛᱮ ᱥᱟᱨᱡᱚᱢ ᱥᱟᱠᱟᱢ ᱨᱮᱵᱚ ᱡᱚᱢ ᱠᱟᱛᱮ ᱵᱚ ᱚᱱᱟ ᱵᱟᱦᱨᱮ ᱨᱮᱵᱚ ᱜᱤᱰᱤ ᱠᱟᱜ ᱠᱷᱟᱱ, ᱚᱱᱮ ᱱᱟᱦᱟᱜ ᱟᱫᱚ ᱵᱟᱠᱚ ᱢᱮᱱᱮᱜᱼᱟ ᱥᱟᱠᱨᱟᱛ ᱵᱩᱲᱦᱤ ᱦᱤᱡᱩᱜᱼᱟᱭ, ᱚᱱᱟ ᱯᱟᱛᱲᱟ ᱯᱷᱩᱲᱩᱜ ᱠᱚ ᱞᱮᱠᱷᱟᱭᱟ, ᱵᱟᱝᱟ ᱱᱚᱣᱟ ᱛᱤᱱ ᱦᱚᱲ ᱠᱚ ᱡᱚᱢ ᱠᱮᱜᱼᱟ, ᱛᱤᱱ ᱦᱚᱲ ᱫᱚ ᱵᱟᱠᱚ ᱡᱚᱢ ᱞᱮᱜᱼᱟ, ᱱᱚᱣᱟ ᱠᱚ ᱱᱟᱦᱟᱜ ᱮ ᱞᱮᱠᱷᱟ ᱤᱫᱤᱭᱟ᱾ ᱟᱵᱚᱣᱟᱜ ᱯᱟᱹᱛᱭᱟᱹᱣ ᱢᱮᱱᱟᱜᱼᱟ᱾ ᱟᱫᱚ ᱚᱱᱮ ᱥᱟᱠᱨᱟᱛ ᱵᱩᱲᱦᱤ ᱢᱮᱱ ᱞᱮᱠᱷᱟᱱ ᱚᱠᱚᱭ ᱵᱚᱱ ᱵᱩᱡᱷᱟᱹᱣᱮᱭᱟ? ᱩᱱᱤ ᱫᱚ ᱯᱟᱞᱮ ᱡᱟᱦᱟᱸᱭ ᱱᱟᱦᱟᱜ ᱱᱚᱣᱟ ᱫᱷᱟᱹᱨᱛᱤ ᱨᱮ ᱡᱤᱵᱽᱼᱡᱤᱭᱟᱹᱞᱤ ᱠᱚ ᱵᱟᱝ ᱡᱤᱣᱤ ᱮᱨ ᱟᱠᱟᱫ ᱮ, ᱡᱤᱣᱤ ᱮᱨ ᱠᱟᱛᱮ ᱦᱟᱹᱢᱵᱩᱫ ᱦᱟᱨᱟ ᱟᱠᱟᱫ ᱵᱚᱱᱮ, ᱩᱱᱤᱜᱮ ᱥᱟᱠᱨᱟᱛ ᱵᱩᱲᱦᱤ ᱧᱩᱛᱩᱢ ᱛᱮ ᱦᱤᱡᱩᱜ ᱟᱭ ᱟᱨᱮ ᱧᱮᱞ ᱵᱚᱱᱟ, ᱵᱟᱝ ᱟᱡᱨᱮᱱ ᱜᱤᱫᱽᱨᱟᱹ ᱠᱚ ᱛᱤᱱᱟᱹᱜ ᱠᱚ ᱡᱚᱢ ᱧᱩ ᱞᱮᱜᱼᱟ ᱥᱮ ᱨᱮᱸᱜᱮᱡ ᱛᱮᱛᱟᱝ ᱛᱮᱠᱚ ᱜᱤᱛᱤᱡ ᱮᱱᱟ᱾ ᱟᱫᱚ ᱡᱚᱛᱚ ᱜᱮᱠᱚ ᱡᱚᱢ ᱯᱩᱨᱟᱹᱣ ᱟᱠᱟᱱ ᱠᱷᱟᱱ ᱩᱱᱤ ᱵᱟᱲᱟᱭ ᱫᱟᱲᱮᱭᱟᱜᱼᱟᱭ, ᱵᱟᱝᱟ, ᱱᱩᱠᱩ ᱞᱟᱹᱜᱤᱫ ᱫᱚ ᱱᱤᱱᱟᱹᱜ ᱥᱟᱦᱟᱨᱤᱧ ᱮᱢᱟ ᱠᱚ ᱠᱷᱟᱱ ᱱᱚᱝᱠᱟ ᱜᱮ ᱟᱨᱦᱚᱸ ᱱᱟᱯᱟᱭ ᱛᱮᱠᱚ ᱛᱟᱦᱮᱱᱟ᱾ ᱱᱚᱜᱼᱚ ᱱᱚᱣᱟ ᱯᱟᱹᱛᱭᱟᱹᱣ ᱢᱮᱱᱟᱜ ᱛᱟᱵᱚᱱᱟ᱾ ᱟᱫᱚ ᱚᱱᱟ ᱠᱷᱟᱹᱛᱤᱨ ᱜᱮ ᱡᱩᱫᱤ ᱠᱤᱨᱤᱧ ᱵᱟᱹᱴᱤ ᱛᱷᱟᱹᱨᱤ ᱨᱮᱵᱚᱱ ᱡᱚᱢᱟ, ᱟᱫᱚᱢ ᱪᱟᱯᱟᱫ ᱜᱤᱰᱤᱭᱟ ᱪᱮᱫ ᱞᱮᱠᱟᱨᱮ? ᱚᱱᱟ ᱢᱟ ᱪᱟᱯᱟᱫ ᱜᱤᱰᱤ ᱢᱟ ᱵᱟᱝ ᱜᱟᱱᱚᱜᱼᱟ᱾ ᱟᱨ ᱟᱵᱚᱣᱟᱜ ᱥᱟᱨᱡᱚᱢ ᱥᱟᱠᱟᱢ ᱫᱚ ᱟᱹᱰᱤ ᱢᱟᱹᱱ ᱟᱱᱟᱜ ᱡᱤᱱᱤᱥ ᱠᱟᱱᱟ, ᱫᱷᱚᱨᱚᱢ ᱨᱮᱭᱟᱜ ᱞᱟᱹᱠᱛᱤᱭᱟᱱᱟᱜ ᱡᱤᱱᱤᱥ ᱠᱟᱱᱟ᱾ ᱡᱮᱛᱮᱭᱟᱜ ᱨᱮᱜᱮ ᱥᱟᱨᱡᱚᱢ ᱥᱟᱠᱟᱢ ᱵᱚ ᱵᱮᱵᱚᱦᱟᱨᱟ, ᱵᱚᱸᱜᱟ ᱵᱩᱨᱩᱜ ᱴᱷᱮᱱ ᱠᱷᱚᱱ, ᱡᱚᱢ ᱧᱩ ᱴᱷᱮᱱ ᱠᱷᱚᱱ᱾ ᱚᱱᱟ ᱞᱟᱹᱜᱤᱫ ᱛᱮᱜᱮ ᱱᱚᱣᱟ ᱥᱟᱨᱡᱚᱢ ᱥᱟᱠᱟᱢ ᱯᱷᱩᱲᱩᱜ ᱯᱟᱛᱲᱟ ᱨᱮ ᱡᱚᱢ ᱠᱟᱛᱮ ᱫᱚ ᱚᱱᱟ ᱫᱚ ᱵᱟᱦᱨᱮ ᱨᱮᱵᱚᱱ ᱫᱚᱦᱚᱭᱟ, ᱫᱚᱦᱲᱟ ᱢᱟ ᱦᱟᱞᱟᱝ ᱨᱩᱣᱟᱹᱲ ᱵᱟᱝ ᱜᱟᱱᱚᱜᱼᱟ, ᱥᱮ ᱚᱱᱟ ᱫᱚ ᱵᱟᱵᱚᱱ ᱦᱟᱞᱟᱝ ᱨᱩᱣᱟᱹᱲᱟ᱾ ᱱᱚᱣᱟ ᱠᱷᱟᱹᱛᱤᱨ ᱜᱮ ᱯᱷᱩᱲᱩᱜ ᱯᱟᱛᱲᱟ ᱨᱮ ᱡᱚᱢ ᱠᱟᱛᱮ ᱵᱟᱦᱨᱮ ᱨᱮᱫᱚ ᱵᱚᱱ ᱫᱚᱦᱚ ᱠᱟᱜᱼᱟ᱾ ᱦᱳᱭ, ᱟᱨ ᱟᱨᱦᱚᱸ ᱚᱱᱟ ᱤᱫᱤ ᱠᱟᱛᱮ ᱜᱮ ᱟᱨ ᱜᱚᱢᱠᱮ ᱛᱟᱹᱠᱤᱱ ᱦᱚᱸ ᱠᱩᱞᱤ ᱧᱚᱜ ᱠᱤᱱᱟ ᱡᱮ ᱮᱴᱟᱜ ᱥᱟᱠᱟᱢ ᱛᱟᱦᱮᱱ ᱛᱩᱞᱩᱡ ᱱᱚᱣᱟ ᱥᱟᱨᱡᱚᱢ ᱥᱟᱠᱟᱢ ᱫᱚ ᱪᱮᱫᱟᱜ? ᱱᱚᱣᱟ ᱢᱟ ᱵᱟᱹᱵᱩ ᱟᱹᱰᱤ ᱯᱩᱥᱴᱟᱹ ᱠᱟᱛᱷᱟ ᱜᱮ ᱱᱟᱦᱟᱜ ᱮᱢ ᱞᱟᱹᱭᱮᱫ, ᱟᱢ ᱜᱮ ᱱᱟᱦᱟᱜ ᱮᱢ ᱞᱟᱹᱭ ᱟᱹᱫᱤᱧᱟ ᱡᱮ ᱥᱟᱨᱡᱚᱢ ᱥᱟᱠᱟᱢ ᱨᱮᱜᱮ ᱠᱚ ᱡᱚᱢᱟ᱾ ᱢᱟᱱᱮ ᱥᱟᱨᱡᱚᱢ ᱥᱟᱠᱟᱢ ᱨᱮ ᱢᱩᱪᱟᱹᱫ ᱨᱮᱜᱮ ᱡᱚᱢ ᱢᱟ ᱢᱮᱱᱟᱜ᱾ ᱢᱟᱱᱮ ᱥᱟᱨᱟᱜ, ᱥᱟᱹᱜᱩᱱᱟᱜ, ᱱᱟᱯᱟᱭᱟᱜ ᱡᱚᱢ ᱡᱟᱦᱟᱸ ᱥᱟᱠᱟᱢ ᱨᱮ ᱜᱟᱱᱚᱜᱼᱟ, ᱚᱱᱟ ᱫᱚᱠᱚ ᱢᱮᱛᱟᱜ ᱠᱟᱱᱟ ᱥᱟᱨᱡᱚᱢ ᱥᱟᱠᱟᱢ᱾ ᱟᱫᱚ ᱚᱱᱟ ᱥᱟᱨᱡᱚᱢ ᱢᱟ ᱚᱱᱟ ᱡᱚᱢ ᱞᱟᱹᱜᱤᱫ ᱜᱮ ᱢᱮᱱᱟᱜᱼᱟ᱾ ᱟᱨ ᱚᱱᱟ ᱫᱚ ᱢᱤᱫ ᱫᱚ ᱦᱩᱭᱩᱜ ᱠᱟᱱᱟ, ᱟᱵᱚ ᱡᱮᱛᱮ ᱞᱮᱠᱟᱱᱟᱜ ᱡᱤᱱᱤᱥ ᱨᱮᱜᱮ ᱵᱚᱸᱜᱟ ᱵᱩᱨᱩᱣᱟᱜ ᱠᱟᱹᱢᱤ ᱨᱮᱫᱚ ᱥᱟᱨᱡᱚᱢ ᱥᱟᱠᱟᱢ ᱜᱮᱵᱚ ᱞᱟᱜᱟᱣᱟ᱾ ᱟᱵᱚ ᱵᱚ ᱧᱮᱞ ᱠᱚᱣᱟ, ᱱᱩᱠᱩ ᱚᱡᱷᱟ ᱠᱚᱦᱚᱸ ᱥᱩᱱᱩᱢ ᱠᱚ ᱨᱮᱫ ᱠᱷᱟᱱ, ᱟᱯᱮ ᱱᱟᱜ ᱴᱷᱤᱠᱟᱹ ᱠᱟᱜ ᱯᱮ, ᱡᱟᱦᱟᱸ ᱦᱤᱞᱳᱜ ᱥᱩᱱᱩᱢ ᱠᱷᱟᱹᱲᱤ ᱠᱚᱯᱮ ᱪᱟᱞᱟᱜᱼᱟ, ᱩᱱᱠᱩ ᱚᱡᱷᱟ ᱥᱟᱨᱡᱚᱢ ᱥᱟᱠᱟᱢ ᱨᱮᱜᱮ ᱥᱩᱱᱩᱢ ᱫᱚᱠᱚ ᱨᱮᱫᱟ᱾ ᱟᱨ ᱚᱱᱟ ᱥᱟᱨᱡᱚᱢ ᱥᱟᱠᱟᱢ ᱨᱮ ᱥᱩᱱᱩᱢ ᱨᱮᱫ ᱠᱟᱛᱮ ᱡᱟᱦᱟᱸᱭ ᱠᱷᱟᱹᱲᱤ ᱮᱢᱟ, ᱚᱱᱟ ᱫᱚ ᱥᱟᱹᱨᱤᱭᱟᱹᱜᱼᱟ᱾ ᱤᱠᱷᱟᱹᱱ ᱟᱨ ᱮᱴᱟᱜ ᱥᱟᱠᱟᱢ ᱠᱚᱨᱮ ᱡᱟᱦᱟᱸᱭ ᱚᱡᱷᱟ ᱠᱚ ᱨᱮᱫ ᱠᱟᱛᱮ ᱥᱩᱱᱩᱢ ᱠᱚ ᱠᱷᱟᱹᱲᱤᱭᱟ, ᱚᱱᱟ ᱫᱚ ᱮᱲᱮᱜᱼᱟ᱾ ᱚᱱᱟ ᱦᱚᱸ ᱩᱱᱠᱩ ᱴᱷᱤᱠᱟᱹ ᱠᱟᱠᱚ ᱯᱮ, ᱥᱟᱨᱡᱚᱢ ᱥᱟᱠᱟᱢ ᱠᱷᱟᱹᱲᱤ ᱚᱡᱷᱟ ᱜᱮ ᱯᱟᱸᱡᱟ ᱠᱚᱯᱮ᱾ ᱤᱠᱷᱟᱹᱱ ᱮᱴᱟᱜ ᱥᱟᱠᱟᱢ ᱨᱮ ᱠᱷᱟᱹᱲᱤ ᱚᱡᱷᱟ ᱫᱚ ᱩᱱᱠᱩ ᱫᱚ ᱮᱲᱮ ᱠᱚ ᱞᱟᱹᱭᱟ᱾ ᱟᱫᱚ ᱟᱨ ᱢᱤᱫ ᱠᱟᱛᱷᱟ ᱦᱩᱭᱩᱜ ᱠᱟᱱᱟ, ᱥᱟᱨᱡᱚᱢ ᱨᱮᱭᱟᱜ ᱫᱚ ᱱᱚᱣᱟ ᱡᱚᱥ ᱛᱟᱦᱮᱱ ᱠᱟᱱᱟ, ᱥᱟᱨᱡᱚᱢ ᱥᱟᱠᱟᱢ ᱫᱚ ᱢᱤᱫ ᱢᱟ ᱦᱩᱭᱩᱜ ᱠᱟᱱᱟ, ᱡᱮᱛᱮ ᱞᱮᱠᱟᱱ ᱡᱤᱱᱤᱥ ᱨᱮᱜᱮ ᱵᱚᱸᱜᱟ ᱵᱩᱨᱩ ᱨᱮ ᱥᱟᱨᱡᱚᱢ ᱫᱚ ᱢᱟᱱᱮ ᱫᱟᱨᱮ ᱦᱚᱸ ᱵᱚ ᱞᱟᱹᱠᱛᱤᱭᱟᱜ ᱠᱟᱱᱟ, ᱥᱟᱨᱡᱚᱢ ᱨᱮᱭᱟᱜ ᱥᱚᱸᱫᱽᱨᱚ ᱵᱟᱠᱷᱟᱱ ᱞᱚᱲᱮ ᱵᱟᱠᱷᱟᱱ ᱡᱮᱨ ᱡᱟᱦᱟᱸ ᱫᱷᱩᱬᱟᱹ ᱵᱚ ᱢᱮᱛᱟᱜ ᱠᱟᱱᱟ, ᱚᱱᱟ ᱦᱚᱸᱵᱚ ᱞᱟᱹᱠᱛᱤᱭᱟᱜ ᱠᱟᱱᱟ᱾ ᱟᱨ ᱥᱟᱨᱡᱚᱢ ᱵᱩᱴᱟᱹ ᱦᱚᱸᱵᱚ ᱞᱟᱹᱠᱛᱤᱭᱟᱜ ᱠᱟᱱᱟ, ᱚᱱᱟ ᱫᱚ ᱵᱚᱸᱜᱟ ᱵᱟᱠᱷᱨᱟ ᱵᱟᱪᱷᱟᱣ ᱠᱟᱱᱟ ᱟᱨ ᱵᱚᱸᱜᱟ ᱞᱟᱹᱜᱤᱫ ᱠᱟᱱᱟ ᱚᱱᱟ ᱫᱚ᱾ ᱟᱫᱚ ᱥᱟᱨ ᱡᱟᱦᱟᱸᱭ ᱡᱚᱢ ᱟᱠᱟᱫᱼᱟ, ᱟᱵᱚ ᱦᱚᱸ ᱚᱱᱟ ᱨᱮᱜᱮ ᱵᱚ ᱡᱚᱢᱟ᱾ ᱮᱱᱠᱷᱟᱱ ᱫᱚ ᱟᱵᱚᱣᱟᱜ ᱡᱚᱢ ᱥᱟᱨᱚᱜᱼᱟ ᱟᱨ ᱵᱟᱠᱷᱟᱱ ᱟᱵᱚᱣᱟᱜ ᱡᱚᱢ ᱥᱟᱹᱨᱤᱜᱼᱟ᱾ ᱟᱨ ᱱᱚᱣᱟ ᱨᱮ ᱠᱟᱛᱷᱟ ᱦᱩᱭᱩᱜ ᱠᱟᱱᱟ, ᱥᱟᱨᱡᱚᱢ ᱫᱟᱨᱮ ᱠᱷᱚᱱ ᱫᱚ ᱢᱤᱫᱴᱟᱝ ᱱᱚᱝᱠᱟᱱᱟᱜ ᱡᱤᱱᱤᱥ ᱢᱮᱱᱟᱜᱼᱟ, ᱟᱵᱚ ᱡᱟᱦᱮᱨ ᱵᱩᱴᱟᱹ ᱨᱮᱵᱚ ᱵᱚᱸᱜᱟᱜ ᱠᱷᱟᱱ ᱫᱷᱩᱬᱟᱹ ᱫᱷᱩᱯ ᱫᱚ ᱵᱟᱭ ᱞᱟᱹᱠᱛᱤᱭᱟ, ᱥᱮ ᱚᱸᱰᱮ ᱵᱚ ᱞᱟᱹᱠᱛᱤᱭᱟ? ᱵᱟᱝ ᱞᱟᱹᱠᱛᱤᱜᱼᱟ᱾ ᱪᱮᱫᱟᱜ? ᱥᱟᱨᱡᱚᱢ ᱫᱟᱨᱮ ᱠᱷᱚᱱᱟᱜ ᱫᱚ ᱚᱱᱠᱟᱱ ᱪᱚᱨᱚᱠ ᱢᱤᱫᱴᱟᱝ ᱥᱚᱸᱫᱷᱟᱲ ᱩᱰᱩᱠᱚᱜᱼᱟ, ᱵᱟᱠᱷᱟᱱ ᱫᱷᱩᱯ ᱫᱷᱩᱬᱟᱹ ᱩᱰᱩᱠᱚᱜᱼᱟ, ᱚᱸᱰᱮ ᱫᱚ ᱵᱚᱸᱜᱟ ᱟᱠᱚ ᱛᱮᱜᱮ ᱠᱚ ᱦᱤᱡᱩᱜᱼᱟ, ᱚᱸᱰᱮ ᱫᱚ ᱫᱷᱩᱯ ᱫᱷᱩᱬᱟᱹ ᱨᱮᱭᱟᱜ ᱞᱟᱹᱠᱛᱤ ᱵᱟᱹᱪᱩᱜ ᱟᱹᱱᱤᱡ᱾ ᱛᱚ ᱱᱚᱰᱮ ᱦᱚᱸ ᱟᱵᱚ ᱡᱟᱦᱟᱸ ᱥᱟᱨᱡᱚᱢ ᱥᱟᱠᱟᱢ ᱨᱮ ᱡᱚᱢ ᱫᱚ, ᱚᱱᱟ ᱥᱟᱨᱡᱚᱢ ᱥᱟᱠᱟᱢ ᱨᱮ ᱡᱚᱢᱟᱜ ᱜᱮ ᱵᱚᱸᱜᱟ ᱫᱚᱠᱚ ᱧᱮᱞᱟ᱾ ᱮᱴᱟᱜ ᱥᱟᱠᱟᱢ ᱨᱮ ᱡᱚᱢ ᱞᱮᱠᱷᱟᱱ ᱚᱱᱟ ᱵᱚᱸᱜᱟ ᱫᱚ, ᱚᱱᱟ ᱢᱟ ᱮᱴᱟᱜ ᱱᱟᱦᱟᱜ ᱵᱚ ᱢᱮᱛᱟᱜ ᱠᱟᱱ, ᱢᱮᱱ ᱨᱮᱜᱮ ᱵᱚ ᱮᱴᱟᱜ ᱠᱮᱫ ᱚᱱᱟ ᱢᱟ᱾ ᱟᱨ ᱚᱱᱟ ᱨᱮᱭᱟᱜ ᱧᱩᱛᱩᱢ ᱚᱱᱟ ᱠᱷᱟᱹᱛᱤᱨ ᱛᱮᱜᱮ ᱡᱩᱫᱟᱹ, ᱚᱱᱟ ᱫᱚ ᱡᱚᱢ ᱫᱚ ᱵᱟᱹᱪᱩᱜ ᱟᱹᱱᱤᱡ᱾ ᱡᱚᱢ ᱢᱟ ᱫᱚ ᱦᱩᱭᱩᱜ ᱠᱟᱱᱟ ᱥᱟᱨᱡᱚᱢ᱾ ᱟᱨ ᱥᱟᱨᱡᱚᱢ ᱥᱟᱠᱟᱢ ᱨᱮ ᱞᱚᱞᱚ ᱫᱟᱠᱟ, ᱞᱚᱞᱚ ᱩᱛᱩ ᱡᱚᱢ ᱞᱮᱠᱷᱟᱱ ᱚᱱᱟ ᱨᱮᱭᱟᱜ ᱡᱟᱦᱟᱸ ᱤᱥᱤᱱ ᱫᱟᱠᱟ, ᱤᱥᱤᱱ ᱩᱛᱩ, ᱚᱱᱟ ᱨᱮᱭᱟᱜ ᱢᱤᱫᱴᱟᱝ ᱫᱩᱥᱨᱟᱹ ᱥᱚᱸᱫᱷᱟᱲ ᱦᱤᱡᱩᱜᱼᱟ᱾ ᱟᱵᱚ ᱫᱚ ᱚᱱᱟ ᱢᱟᱹᱱᱢᱤ ᱫᱚ ᱚᱱᱟ ᱥᱚᱸᱫᱷᱟᱲ ᱫᱚ ᱵᱟᱵᱚ ᱴᱷᱤᱠᱟᱹᱭᱟ, ᱚᱱᱟ ᱥᱚᱸᱫᱷᱟᱲ ᱫᱚ ᱠᱮᱵᱚᱞ ᱵᱚᱸᱜᱟ ᱠᱚ ᱴᱷᱤᱠᱟᱹᱭᱟ᱾ ᱛᱟᱦᱞᱮ ᱚᱱᱮ ᱡᱮ ᱫᱟᱠᱟ ᱩᱛᱩ ᱵᱚ ᱡᱚᱢ ᱠᱮᱫ ᱫᱚ, ᱞᱚᱞᱚ ᱫᱟᱠᱟ, ᱞᱚᱞᱚ ᱩᱛᱩ, ᱡᱤᱞ ᱩᱛᱩ, ᱡᱟᱦᱟᱱᱟᱜ ᱜᱮ ᱦᱮᱡ ᱮᱱ, ᱩᱱᱤ ᱫᱚ ᱚᱱᱟ ᱨᱮᱭᱟᱜ ᱥᱚᱸᱫᱷᱟᱲᱮ ᱟᱹᱨᱩᱭᱟ᱾ ᱟᱨ ᱡᱮᱛᱮ ᱞᱮᱠᱟᱱᱟᱜ ᱵᱤᱥᱟᱠᱛᱚ ᱡᱤᱱᱤᱥ ᱛᱟᱦᱮᱱ ᱫᱚ, ᱥᱟᱨᱡᱚᱢ ᱥᱟᱠᱟᱢ ᱫᱚ ᱚᱱᱟ ᱫᱚ ᱟᱡ ᱮ ᱦᱟᱛᱟᱣᱟ, ᱵᱩᱜᱤᱭᱟᱜ ᱫᱚ ᱟᱵᱚᱭ ᱮᱢᱟ ᱵᱚᱱᱟ᱾ ᱛᱚ ᱡᱮᱛᱮ ᱞᱮᱠᱟᱱ ᱡᱤᱱᱤᱥ ᱨᱮ ᱢᱚᱱᱮ ᱠᱚᱨᱚ ᱢᱤᱫᱴᱟᱝ ᱚᱠᱟ ᱨᱮᱪᱚ ᱢᱚᱥᱞᱟ ᱰᱷᱮᱨ ᱟᱠᱟᱱᱟ, ᱚᱠᱟ ᱨᱮᱪᱚ ᱵᱩᱞᱩᱝ ᱰᱷᱮᱨ ᱟᱠᱟᱱᱟ, ᱥᱟᱥᱟᱝ ᱰᱷᱮᱨ ᱟᱠᱟᱱᱟ, ᱵᱟᱠᱷᱟᱱ ᱚᱠᱟ ᱠᱚᱪᱚᱝ ᱩᱛᱩ ᱩᱛᱩ ᱛᱮ ᱵᱟᱹᱲᱤᱡ ᱟᱠᱟᱱᱟ, ᱚᱱᱟ ᱫᱚ ᱠᱮᱵᱚᱞ ᱥᱟᱨᱡᱚᱢ ᱥᱟᱠᱟᱢ ᱫᱚ ᱥᱟᱨ ᱟᱡ ᱫᱚᱭ ᱦᱟᱛᱟᱣᱟ ᱵᱟᱹᱲᱤᱡᱟᱜ, ᱟᱵᱚᱭ ᱮᱢᱟ ᱵᱚᱱᱟ ᱵᱮᱥᱟᱜ᱾ ᱛᱚ ᱚᱱᱟ ᱫᱚ, ᱚᱱᱟ ᱨᱮᱫᱚ ᱵᱚᱸᱜᱟ ᱵᱩᱨᱩᱣᱟᱜ ᱫᱟᱲᱮ ᱢᱮᱱᱟᱜᱼᱟ᱾ ᱵᱚᱸᱜᱟ ᱵᱩᱨᱩ ᱫᱚ ᱟᱵᱚ ᱫᱤᱱ ᱥᱟᱨᱟ ᱠᱚ ᱠᱚᱭᱚᱜ ᱟᱵᱚ ᱠᱟᱱᱟ ᱟᱨ ᱟᱵᱚᱣᱟᱜ ᱵᱩᱜᱤ ᱵᱟᱠᱷᱨᱟ ᱠᱚ ᱪᱤᱱᱛᱟᱹᱭᱮᱫᱼᱟ᱾ ᱚᱱᱟ ᱠᱷᱟᱹᱛᱤᱨ ᱮᱴᱟᱜ ᱥᱟᱠᱟᱢ ᱨᱮᱫᱚ ᱚᱱᱟ ᱦᱟᱛᱟᱣ ᱨᱮᱭᱟᱜ ᱡᱤᱱᱤᱥ ᱫᱚ ᱵᱟᱹᱪᱩᱜ ᱟᱹᱱᱤᱡ᱾ ᱟᱨ ᱥᱟᱨᱡᱚᱢ ᱥᱟᱠᱟᱢ ᱨᱮᱜᱮ ᱚᱱᱟ ᱡᱤᱱᱤᱥ ᱫᱚ ᱢᱮᱱᱟᱜᱼᱟ᱾ ᱥᱟᱨᱡᱚᱢ ᱥᱟᱠᱟᱢ ᱨᱮ ᱵᱚ ᱡᱚᱢ ᱞᱮᱠᱷᱟᱱ ᱚᱱᱟ ᱡᱚᱢ ᱛᱮᱫᱚ ᱟᱵᱚ ᱫᱚ ᱵᱟᱵᱚ ᱵᱟᱹᱲᱤᱡᱚᱜᱼᱟ᱾ ᱟᱨ ᱵᱚᱸᱜᱟ ᱵᱩᱨᱩ ᱚᱱᱟ ᱫᱚᱠᱚ ᱞᱮᱠᱷᱟᱭᱟ᱾ ᱟᱫᱚ ᱮᱱ ᱦᱤᱞᱳᱜ ᱱᱟᱦᱟᱜ ᱡᱟᱦᱟᱸᱭ ᱩᱱᱤ ᱥᱟᱠᱨᱟᱛ ᱵᱩᱲᱦᱤ ᱵᱟᱠᱷᱟᱱ ᱵᱚ ᱢᱮᱱᱮᱫ ᱫᱚ, ᱥᱟᱠᱨᱟᱛ ᱵᱩᱲᱦᱤ ᱢᱮᱱ ᱞᱮᱠᱷᱟᱱ ᱦᱚᱸ ᱱᱩᱭ ᱫᱷᱟᱹᱨᱛᱤ ᱟᱭᱳ ᱜᱮ ᱵᱩᱡᱷᱟᱹᱜᱼᱟᱭ᱾ ᱛᱚ ᱫᱷᱟᱹᱨᱛᱤ ᱟᱭᱳ ᱟᱵᱚ ᱢᱤᱫᱴᱟᱝ ᱟᱡ ᱧᱩᱛᱩᱢ ᱛᱮ ᱡᱚᱢ ᱵᱟᱠᱷᱨᱟ ᱫᱚ ᱢᱤᱫᱴᱟᱝ ᱥᱟᱠᱟᱢ ᱮᱢ ᱟᱠᱟᱫ ᱵᱚᱱᱟ, ᱚᱱᱟ ᱥᱟᱨᱡᱚᱢ ᱥᱟᱠᱟᱢ᱾ ᱥᱟᱠᱟᱢ ᱫᱚ ᱟᱹᱰᱤ ᱢᱟᱨᱟᱝ, ᱢᱟᱱᱮ, ᱦᱟᱹᱛᱭᱟᱹᱨ ᱠᱟᱱᱟ᱾ ᱢᱟᱱᱮ, ᱚᱱᱟ ᱫᱚ ᱟᱵᱚ ᱵᱚ ᱴᱷᱤᱠᱟᱹ ᱟᱠᱟᱫ ᱡᱟᱦᱟᱸ ᱞᱮᱠᱟ ᱥᱟᱨᱡᱚᱢ ᱥᱟᱠᱟᱢ ᱫᱚ ᱫᱷᱟᱹᱨᱛᱤ ᱨᱮᱭᱟᱜ ᱡᱮ ᱵᱟᱲᱟᱭ ᱟᱠᱟᱫ, ᱱᱚᱣᱟ ᱫᱚ ᱤᱧᱟᱹᱜ ᱥᱟᱠᱚᱢ ᱠᱟᱱᱟ᱾ ᱟᱹᱵᱤᱱ ᱡᱟᱦᱟᱸ ᱛᱤᱱ ᱡᱚᱠᱷᱚᱱ ᱮᱨᱟ ᱢᱤᱫᱴᱟᱝ ᱵᱤᱱ ᱪᱤᱱᱦᱟᱹᱣ ᱟᱠᱟᱫ ᱟᱹᱵᱤᱱᱟᱜ ᱥᱟᱠᱚᱢ, ᱛᱚ ᱫᱷᱟᱹᱨᱛᱤ ᱟᱭᱳ ᱦᱚᱸ ᱱᱚᱣᱟᱭ ᱥᱤᱠᱟᱹ ᱟᱠᱟᱫᱼᱟ, ᱱᱚᱣᱟ ᱫᱚ ᱤᱧᱟᱹᱜ ᱥᱟᱠᱚᱢ, ᱵᱟᱠᱷᱟᱱ ᱤᱧᱟᱹᱜ ᱥᱟᱠᱟᱢ᱾ ᱛᱚ ᱚᱱᱟ ᱨᱮᱵᱚ ᱡᱚᱢ ᱞᱮᱠᱷᱟᱱ ᱮᱱ ᱦᱤᱞᱳᱜᱟᱜ ᱚᱱᱟ ᱫᱚ ᱵᱚᱸᱜᱟ ᱵᱩᱨᱩ ᱠᱚ ᱟᱛᱟᱝᱟ, ᱟᱨ ᱵᱟᱹᱲᱤᱡ ᱡᱚᱢᱟᱜ ᱦᱚᱸ ᱚᱱᱟ ᱫᱚ ᱵᱩᱜᱤᱜᱼᱟ ᱚᱱᱟ ᱞᱟᱡ ᱛᱮ ᱥᱮᱱ ᱞᱮᱱᱠᱷᱟᱱ᱾ ᱟᱨ ᱚᱱᱟ ᱥᱟᱠᱟᱢ ᱨᱮ ᱢᱤᱫᱴᱟᱝ ᱫᱩᱥᱨᱟᱹ ᱞᱮᱠᱟ ᱥᱚᱸᱫᱷᱟᱲ ᱦᱤᱡᱩᱜᱼᱟ᱾ ᱚᱱᱟ ᱥᱚᱸᱫᱷᱟᱲ ᱨᱮᱫᱚ ᱚᱱᱟ ᱠᱚᱜᱮ ᱱᱟᱦᱟᱜ ᱵᱚᱸᱜᱟ ᱵᱩᱨᱩ ᱫᱚᱠᱚ ᱞᱮᱠᱷᱟᱭᱟ, ᱡᱟᱦᱟᱸ ᱧᱮᱞᱚᱜᱼᱟ ᱟᱨ ᱵᱟᱝᱠᱷᱟᱱ ᱫᱚ ᱡᱟᱦᱟᱸ ᱥᱚᱸᱫᱷᱟᱲᱚᱜᱼᱟ, ᱡᱟᱦᱟᱸ ᱟᱡᱟᱜ ᱠᱟᱱᱟ, ᱩᱱᱠᱩ ᱚᱱᱟ ᱠᱚ ᱞᱮᱠᱷᱟᱭᱟ᱾ ᱮᱴᱟᱜ ᱥᱟᱠᱟᱢ ᱨᱮ ᱡᱚᱢ ᱞᱮᱠᱷᱟᱱ ᱟᱨ ᱵᱟᱠᱷᱟᱱ ᱛᱷᱟᱹᱨᱤ ᱵᱟᱹᱴᱤ ᱨᱮ ᱡᱚᱢ ᱞᱮᱠᱷᱟᱱ, ᱚᱱᱟ ᱠᱚᱨᱮ ᱫᱚ ᱛᱷᱟᱹᱨᱤ ᱵᱟᱹᱴᱤ ᱨᱮᱭᱟᱜ ᱫᱚ ᱱᱤᱡᱮᱨᱟᱜ ᱜᱩᱱ ᱢᱟ ᱵᱟᱹᱪᱩᱜ ᱟᱹᱱᱤᱡ, ᱚᱱᱟ ᱡᱚᱢ ᱞᱮᱠᱷᱟᱱ ᱫᱚ ᱵᱟᱝ ᱟᱹᱨᱩᱜᱼᱟ᱾ ᱟᱹᱵᱤᱱ ᱡᱩᱫᱤ ᱮᱴᱟᱜ ᱥᱟᱠᱟᱢ ᱨᱮᱵᱤᱱ ᱡᱚᱢᱟ, ᱟᱨᱦᱚᱸ ᱚᱱᱟ ᱦᱚᱸ ᱥᱟᱨᱡᱚᱢ ᱥᱟᱠᱟᱢ ᱦᱚᱸ ᱱᱚᱝᱠᱟᱱᱟᱜ ᱠᱟᱱᱟ, ᱤᱱᱟᱹ ᱦᱤᱞᱳᱜ ᱫᱚ ᱵᱮᱨᱮᱞ ᱥᱟᱠᱟᱢ ᱜᱮ ᱫᱚᱨᱠᱟᱨ, ᱨᱚᱦᱚᱲ ᱥᱟᱠᱟᱢ ᱫᱚ ᱵᱟᱝᱟ᱾ ᱤᱱ ᱦᱤᱞᱳᱜ ᱫᱚ ᱡᱟᱦᱟᱸ ᱩᱰᱟᱹᱝ ᱜᱮ ᱩᱛᱩᱢ ᱡᱚᱢ ᱠᱮᱫ, ᱫᱟᱠᱟᱢ ᱡᱚᱢ ᱠᱮᱫ, ᱚᱱᱟ ᱫᱚ ᱵᱮᱨᱮᱞ ᱥᱟᱠᱟᱢ ᱜᱮ ᱞᱟᱹᱠᱛᱤᱜ ᱠᱟᱱᱟ᱾ ᱛᱚ ᱚᱱᱟ ᱨᱮᱫᱚ ᱵᱚᱸᱜᱟ ᱠᱚ ᱛᱟᱦᱮᱱᱟ᱾ ᱡᱟᱦᱟᱸ ᱞᱮᱠᱟ ᱚᱡᱷᱟ ᱥᱩᱱᱩᱢ ᱠᱚ ᱨᱮᱫ ᱠᱮᱫ ᱞᱮᱠᱟ ᱠᱟᱛᱷᱟ, ᱱᱚᱣᱟ ᱦᱚᱸ ᱢᱟᱱᱮ ᱵᱚᱸᱜᱟ ᱥᱟᱠᱟᱢ ᱠᱟᱱᱟ᱾ ᱟᱨ ᱚᱱᱟ ᱨᱮᱭᱟᱜ ᱥᱟᱹᱠᱲᱤ ᱫᱚ ᱵᱚᱸᱜᱟ ᱠᱚ ᱩᱭᱩᱝᱟ, ᱟᱨ ᱮᱴᱟᱜ ᱨᱮᱭᱟᱜ ᱥᱟᱹᱠᱲᱤ ᱫᱚ ᱵᱚᱸᱜᱟ ᱫᱚ ᱵᱟᱠᱚ ᱠᱚᱭᱚᱜᱟ᱾ ᱥᱟᱨᱡᱚᱢ ᱥᱟᱠᱟᱢ ᱨᱮᱭᱟᱜ ᱥᱟᱹᱠᱲᱤ ᱵᱟᱠᱷᱟᱱ ᱤᱛᱟᱹᱫ ᱫᱟᱠᱟ, ᱤᱱ ᱦᱤᱞᱳᱜ ᱫᱚ ᱡᱚᱢ ᱠᱟᱛᱮ ᱦᱚᱸ ᱡᱚᱛᱚ ᱫᱚ ᱵᱟᱠᱚ ᱪᱟᱵᱟᱭᱟ᱾ ᱜᱤᱫᱽᱨᱟᱹ ᱵᱚ ᱞᱟᱹᱭ ᱧᱚᱜ ᱟᱠᱚᱣᱟ, "ᱠᱟᱹᱴᱤᱡ ᱛᱟᱞᱟᱝ ᱫᱚ ᱥᱟᱨᱮᱡ ᱧᱚᱜ ᱠᱟᱜ ᱢᱮ᱾" ᱛᱚ ᱚᱱᱟ ᱮᱴᱟᱜ ᱥᱟᱠᱟᱢ ᱨᱮᱭᱟᱜ ᱥᱟᱹᱠᱲᱤ ᱫᱚ ᱵᱚᱸᱜᱟ ᱠᱚ ᱩᱭᱩᱝᱟ, ᱟᱨ ᱚᱱᱟ ᱨᱮᱭᱟᱜ ᱥᱚᱸᱫᱷᱟᱲ ᱢᱤᱫᱴᱟᱝ ᱫᱩᱥᱨᱟᱹ ᱦᱤᱡᱩᱜᱼᱟ, ᱟᱨ ᱚᱱᱟ ᱫᱚ ᱵᱚᱸᱜᱟ ᱥᱟᱠᱟᱢ ᱠᱟᱱᱟ᱾ ᱚᱱᱟ ᱛᱮᱜᱮ ᱥᱟᱨᱡᱚᱢ ᱥᱟᱠᱟᱢ ᱫᱚ ᱡᱚᱢ ᱞᱟᱹᱜᱤᱫ ᱠᱚ ᱮᱢ ᱟᱠᱟᱫᱼᱟ᱾ ᱟᱨ ᱚᱱᱟ ᱫᱚ ᱯᱟᱹᱦᱤᱞ ᱠᱷᱚᱱ ᱜᱮ ᱢᱟᱱᱮ ᱥᱟᱨᱟᱜ ᱡᱚᱢ ᱛᱟᱦᱮᱱᱟ, ᱟᱨ ᱡᱚᱢᱟᱜ ᱦᱚᱸ ᱥᱟᱨᱚᱜᱼᱟ᱾ ᱚᱱᱟ ᱛᱮᱜᱮ ᱥᱟᱨᱡᱚᱢ ᱥᱟᱠᱟᱢ ᱜᱮ ᱟᱵᱚ ᱫᱚ ᱞᱟᱹᱠᱛᱤ ᱛᱟᱵᱚ, ᱮᱴᱟᱜᱟᱜ ᱠᱚᱫᱚ ᱵᱟᱝᱟ᱾ ᱡᱟᱦᱟᱸ ᱨᱮᱜᱮ ᱵᱚ ᱛᱟᱦᱮᱱ, ᱤᱱ ᱦᱤᱞᱳᱜ ᱫᱚ ᱥᱟᱨᱡᱚᱢ ᱥᱟᱠᱟᱢ ᱫᱚ ᱵᱚ ᱟᱹᱜᱩᱭ ᱜᱮᱭᱟ, ᱟᱨ ᱥᱟᱨᱡᱚᱢ ᱥᱟᱠᱟᱢ ᱨᱮᱫᱚ ᱵᱚ ᱡᱚᱢᱟ᱾ ᱛᱚᱵᱮᱭᱮᱱᱟ ᱜᱮ ᱱᱚᱣᱟ ᱡᱤᱣᱤ ᱡᱟᱹᱛᱤ, ᱟᱨ ᱵᱟᱠᱷᱟᱱ ᱥᱟᱠᱨᱟᱛ ᱵᱷᱳᱨ ᱨᱮ ᱵᱚ ᱡᱚᱢ ᱠᱮᱫ, ᱡᱟᱦᱟᱸ ᱛᱤᱥ ᱜᱮᱵᱚ ᱡᱚᱢ ᱠᱮᱫ, ᱫᱤᱱ ᱢᱟ ᱵᱟᱵᱚ ᱡᱚᱢ ᱫᱟᱲᱮᱭᱟᱜ ᱠᱟᱱᱟ, ᱤᱠᱷᱟᱹᱱ ᱚᱠᱟ ᱦᱤᱞᱳᱜ ᱡᱮ ᱱᱚᱜᱼᱚ ᱱᱚᱝᱠᱟᱱ ᱠᱟᱹᱴᱤᱡ ᱛᱟᱞᱟᱝ ᱢᱟᱱᱮ ᱦᱟᱢᱟᱞ ᱧᱚᱜ ᱡᱤᱱᱤᱥ ᱵᱚ ᱡᱚᱢᱟ, ᱤᱱ ᱦᱤᱞᱳᱜ ᱫᱚ ᱥᱟᱨᱡᱚᱢ ᱥᱟᱠᱟᱢ ᱞᱟᱹᱠᱛᱤ ᱠᱟᱱᱟ᱾ ᱟᱨ ᱵᱚᱸᱜᱟ ᱵᱩᱨᱩ ᱧᱩᱛᱩᱢ ᱛᱮᱵᱚ ᱡᱚᱢᱟ, ᱤᱱ ᱦᱤᱞᱳᱜ ᱥᱟᱨᱡᱚᱢ ᱥᱟᱠᱟᱢ ᱞᱟᱹᱠᱛᱤ ᱠᱟᱱᱟ᱾ ᱟᱨ ᱥᱟᱨᱡᱚᱢ ᱯᱟᱛᱲᱟ, ᱥᱟᱨᱡᱚᱢ ᱯᱷᱩᱲᱩᱜ, ᱥᱟᱨᱡᱚᱢ ᱰᱟᱹᱨ, ᱥᱟᱨᱡᱚᱢ ᱵᱟᱠᱞᱟ, ᱥᱟᱨᱡᱚᱢ ᱡᱮᱨ, ᱡᱮᱛᱮ ᱞᱮᱠᱟᱱᱟᱜ ᱡᱤᱱᱤᱥ ᱜᱮ ᱱᱚᱣᱟ ᱫᱚ ᱟᱵᱚ ᱵᱟᱠᱷᱨᱟ ᱫᱚ ᱟᱹᱰᱤᱜᱟᱱ ᱜᱮ ᱥᱟᱹᱜᱩᱱᱟ᱾ ᱟᱨ ᱵᱚᱸᱜᱟ ᱵᱩᱨᱩ ᱛᱚᱵᱮᱭᱮᱱᱟ ᱚᱸᱰᱮ ᱫᱚᱠᱚ ᱟᱛᱟᱝᱟ ᱟᱨ ᱠᱚ ᱛᱤᱸᱜᱩᱱᱟ, ᱠᱩᱥᱤᱭᱟᱵᱚᱣᱟ ᱠᱚ᱾ ᱚᱱᱟ ᱦᱤᱥᱟᱹᱵ ᱛᱮᱜᱮ ᱥᱟᱨᱡᱚᱢ ᱥᱟᱠᱟᱢ ᱫᱚ ᱤᱱ ᱦᱤᱞᱳᱜ ᱫᱚ ᱟᱵᱚ ᱞᱟᱹᱠᱛᱤᱭᱟᱜ ᱠᱟᱱᱟ ᱵᱚ᱾ ᱡᱚᱢ ᱠᱮᱫ ᱯᱚᱨᱮ ᱡᱟᱦᱟᱸ ᱟᱵᱚ ᱯᱷᱩᱲᱩᱜ ᱠᱚ, ᱯᱟᱛᱲᱟ ᱠᱚ ᱦᱟᱸᱰᱮ ᱱᱟᱰᱮ ᱵᱟᱝ ᱜᱤᱰᱤ ᱠᱟᱛᱮ, ᱢᱤᱢᱤᱫᱴᱮᱱ ᱡᱟᱭᱜᱟ ᱨᱮᱫᱚ ᱧᱮᱞᱚᱜᱚᱜᱼᱟ ᱨᱟᱪᱟ ᱨᱮᱠᱚ ᱫᱚᱦᱚᱭᱟ, ᱟᱨ ᱢᱤᱢᱤᱫᱴᱮᱱ ᱡᱟᱭᱜᱟ ᱨᱮᱫᱚ ᱧᱮᱞᱚᱜᱚᱜᱼᱟ ᱡᱟᱦᱟᱸ ᱡᱟᱭᱜᱟ ᱨᱮ ᱜᱤᱰᱤ ᱨᱮᱱᱟᱜ ᱠᱟᱛᱷᱟ ᱚᱱᱟ ᱡᱟᱭᱜᱟ ᱠᱚᱨᱮ ᱠᱚ ᱜᱤᱰᱤᱭᱟ᱾ ᱮᱠᱪᱩᱭᱮᱞᱤ ᱱᱚᱣᱟ ᱫᱚ ᱚᱱᱟ ᱨᱟᱪᱟ ᱨᱮᱜᱮ ᱫᱚᱦᱚ ᱞᱟᱹᱠᱛᱤᱭᱟ ᱥᱮ ᱡᱟᱦᱟᱸ ᱡᱟᱭᱜᱟ ᱨᱮ ᱜᱤᱰᱤ ᱨᱮᱱᱟᱜ ᱠᱟᱛᱷᱟ ᱚᱱᱟ ᱡᱟᱭᱜᱟ ᱨᱮ ᱜᱤᱰᱤ ᱦᱩᱭᱩᱜᱼᱟ? ᱵᱟᱝᱟ ᱵᱟᱹᱵᱩ, ᱱᱚᱣᱟ ᱫᱚ ᱟᱹᱛᱷᱟᱹᱣᱲᱤ ᱚᱱᱟ ᱡᱟᱦᱟᱸ ᱠᱚ ᱢᱮᱛᱟᱜ ᱠᱟᱱ ᱫᱚ ᱚᱱᱟ ᱢᱟᱱᱮ ᱵᱟᱹᱲᱤᱡ ᱢᱟᱸᱫᱮ ᱠᱚᱨᱮ ᱵᱟᱠᱷᱟᱱ ᱫᱚ ᱡᱚᱸᱫᱽᱨᱟ ᱡᱟᱭᱜᱟ ᱠᱚᱨᱮ ᱚᱱᱟ ᱫᱚ ᱵᱟᱠᱚ ᱫᱚᱦᱚᱭᱟ᱾ ᱮᱱ ᱨᱮᱦᱚᱸ ᱡᱩᱫᱤ ᱦᱚᱸ ᱚᱱᱟ ᱫᱟᱜ ᱟᱹᱨᱩᱵᱚᱜ ᱴᱷᱮᱱ ᱠᱚ ᱤᱫᱤᱭᱟ, ᱚᱱᱟ ᱥᱟᱹᱣᱛᱤ ᱥᱟᱺᱦᱤᱡ ᱜᱮ ᱢᱤᱫ ᱥᱮᱱ ᱨᱮᱠᱚ ᱫᱚᱦᱚᱭᱟ᱾ ᱚᱱᱟ ᱟᱭᱳ ᱦᱚᱲ ᱛᱟᱠᱚᱣᱟᱜ ᱤᱱᱟᱹᱝ ᱫᱟᱭᱤᱛᱛᱚ ᱢᱮᱱᱟᱜᱼᱟ᱾ ᱩᱱᱠᱩ ᱫᱚ ᱡᱩᱫᱤ ᱦᱚᱸ ᱯᱷᱟᱨᱪᱟ ᱨᱟᱪᱟᱨᱮ ᱵᱟᱠᱷᱟᱱ ᱜᱤᱫᱽᱨᱟᱹ ᱠᱚ ᱫᱟᱹᱲ ᱥᱩᱨᱩᱜ, ᱵᱟᱠᱷᱟᱱ ᱵᱚᱸᱜᱟ ᱠᱚ ᱥᱩᱨᱩᱜ, ᱚᱱᱠᱟᱱ ᱢᱟᱱᱮ ᱨᱟᱪᱟ ᱦᱚᱸᱛᱚ ᱵᱚᱸᱜᱟ ᱵᱩᱨᱩ ᱵᱟᱠᱷᱨᱟ ᱠᱟᱱ ᱜᱮᱭᱟ᱾ ᱡᱟᱦᱟᱸ ᱨᱮ ᱫᱟᱜ ᱵᱚ ᱟᱨᱮᱡ ᱫᱚ, ᱚᱱᱟ ᱨᱮ ᱱᱟᱥᱮᱱᱟᱜ ᱥᱟᱦᱟ ᱧᱚᱜ ᱨᱮ, ᱟᱨ ᱵᱟᱠᱷᱟᱱ ᱫᱚ ᱨᱟᱪᱟ ᱚᱠᱟ ᱴᱷᱮᱱ ᱵᱟᱵᱚ ᱛᱟᱲᱟᱢ ᱛᱤᱭᱳᱜᱟ, ᱚᱱᱠᱟᱱᱟᱜ ᱨᱮ, ᱚᱱᱟ ᱫᱚ ᱯᱷᱟᱨᱪᱟ ᱧᱚᱜ ᱡᱟᱭᱜᱟ ᱨᱮᱜᱮ ᱮᱱ ᱦᱤᱞᱳᱜ ᱫᱚᱠᱚ ᱫᱚᱦᱚᱭᱟ᱾ ᱪᱮᱛᱟᱱ ᱞᱟᱛᱟᱨ ᱠᱚ ᱫᱚᱦᱚ ᱠᱮᱫ, ᱵᱟᱠᱷᱟᱱ ᱯᱟᱱᱛᱮ ᱛᱮᱠᱚ ᱫᱚᱦᱚ ᱠᱮᱫ᱾ ᱟᱭᱳ ᱦᱚᱲ ᱠᱚ ᱚᱱᱟ ᱵᱮᱵᱷᱟᱨ ᱠᱚ ᱵᱟᱰᱟᱭ ᱟᱠᱟᱫᱼᱟ, ᱟᱹᱛᱷᱟᱹᱲᱤ ᱫᱚ ᱮᱱ ᱦᱤᱞᱳᱜ ᱫᱚ ᱵᱟᱠᱚ ᱪᱟᱯᱟᱫ ᱜᱤᱰᱤ ᱠᱟᱜᱼᱟ ᱚᱱᱟ ᱫᱚ᱾ ᱩᱱᱠᱩ ᱫᱚ ᱢᱟᱱᱮ ᱚᱠᱟᱨᱮ ᱥᱟᱹᱠᱲᱤ, ᱮᱴᱟᱜ ᱥᱟᱹᱠᱲᱤ ᱠᱚᱵᱚ ᱟᱨᱮᱡ ᱫᱚ, ᱚᱸᱰᱮ ᱵᱟᱝ ᱠᱟᱛᱮ ᱚᱱᱟ ᱠᱷᱚᱱ ᱠᱟᱹᱴᱤᱡ ᱛᱟᱞᱟᱝ ᱥᱟᱦᱟ ᱧᱚᱜ ᱨᱮᱠᱚ ᱫᱚᱦᱚᱭᱟ᱾ ᱟᱨ ᱚᱱᱟ ᱫᱚ ᱦᱚᱭᱛᱳ ᱪᱚᱸᱫᱟ ᱞᱟᱛᱟᱨ ᱠᱷᱟᱱ ᱫᱚ ᱦᱩᱰᱤᱧ ᱢᱟᱨᱟᱝ ᱢᱟ ᱚᱱᱠᱟ ᱵᱟᱠᱚ ᱫᱟᱲᱮᱭᱟᱜᱼᱟ᱾ ᱤᱠᱷᱟᱹᱱ ᱯᱷᱟᱨᱪᱟ ᱧᱚᱜ ᱡᱟᱭᱜᱟ ᱨᱮ, ᱵᱚᱸᱜᱟ ᱵᱩᱨᱩ ᱠᱚ ᱥᱮᱴᱮᱨᱚᱜ ᱡᱟᱭᱜᱟ ᱨᱮ, ᱵᱟᱹᱲᱛᱤ ᱞᱮᱠᱟᱛᱮ ᱟᱵᱚ ᱢᱟᱹᱱᱢᱤ ᱡᱟᱦᱟᱸ ᱞᱮᱠᱟ ᱦᱟᱸᱜ ᱟᱵᱚᱣᱟᱜ ᱨᱚᱡᱽ ᱛᱟᱦᱮᱱ ᱠᱟᱱ ᱛᱟᱵᱚᱣᱟ, ᱡᱟᱭᱜᱟ ᱵᱚ ᱵᱟᱪᱷᱟᱣᱮᱫᱼᱟ, ᱧᱮᱞ ᱵᱚ ᱧᱮᱞᱟ, ᱮᱱ ᱦᱤᱞᱳᱜ ᱫᱚ ᱚᱱᱟ ᱠᱚ ᱯᱟᱛᱲᱟ ᱫᱚ ᱤᱱᱟᱹ ᱦᱤᱞᱳᱜ ᱫᱚ ᱠᱟᱹᱴᱤᱡ ᱯᱷᱟᱨᱪᱟ ᱧᱚᱜ ᱨᱮᱠᱚ ᱫᱚᱦᱚᱭᱟ᱾ ᱟᱫᱚ ᱚᱠᱟ ᱞᱮᱠᱟ ᱵᱚ ᱫᱚᱦᱚᱭᱟ ᱢᱟᱥᱮ? ᱦᱟᱱᱮ ᱡᱮ ᱱᱚᱣᱟ ᱡᱤᱱᱤᱥ ᱨᱮᱱᱟᱜ ᱴᱷᱤᱠᱟᱹ ᱠᱟᱜ ᱵᱤᱱ, ᱟᱵᱚ ᱩᱢᱩᱞ ᱵᱚ ᱟᱫᱮᱨ ᱠᱮᱫ ᱡᱚᱠᱷᱟ ᱢᱤᱫ ᱯᱟᱛᱲᱟ ᱫᱟᱠᱟ ᱦᱟᱸᱜ ᱡᱮᱵᱚ ᱟᱥᱮᱱ ᱟᱠᱟᱭ ᱫᱚ᱾ ᱛᱚ ᱚᱱᱟ ᱦᱚᱸ ᱚᱱᱠᱟ ᱜᱮ, ᱚᱸᱰᱮ ᱦᱚᱸ ᱵᱚᱸᱜᱟ ᱥᱟᱨᱮᱡ ᱡᱚᱢ ᱥᱟᱨᱮᱡ ᱜᱮ ᱦᱟᱸᱜ ᱟᱠᱟᱭ, ᱚᱱᱟ ᱦᱚᱸ ᱯᱷᱟᱨᱪᱟ ᱨᱮ ᱟᱹᱰᱤ ᱱᱤᱪᱚᱞ ᱡᱟᱭᱜᱟ ᱨᱮᱵᱚ ᱫᱚᱦᱚᱭᱟ᱾ ᱛᱚ ᱚᱱᱮ ᱩᱢᱩᱞ ᱟᱫᱮᱨ ᱡᱚᱠᱷᱟ ᱡᱟᱦᱟᱸ ᱯᱟᱛᱲᱟ ᱫᱟᱠᱟ ᱚᱲᱟᱜ ᱨᱮᱵᱚ ᱟᱠᱟᱭᱟ ᱟᱨ ᱚᱸᱰᱮ ᱵᱚ ᱧᱮᱞ ᱠᱚᱣᱟ ᱵᱚᱸᱜᱟ ᱵᱩᱨᱩ ᱠᱚᱠᱚ ᱡᱚᱢ ᱠᱮᱜᱼᱟ ᱥᱮ ᱵᱟᱠᱚ ᱡᱚᱢ ᱠᱮᱜᱼᱟ, ᱫᱟᱜ ᱠᱚ ᱫᱚᱦᱚᱭᱟ᱾ ᱴᱷᱤᱠ ᱱᱚᱣᱟ ᱦᱚᱸ ᱚᱱᱠᱟ ᱜᱮ ᱥᱟᱹᱣᱛᱤ ᱥᱟᱺᱦᱤᱡ ᱯᱷᱟᱨᱪᱟ ᱧᱚᱜ ᱡᱟᱭᱜᱟ ᱨᱮ ᱛᱟᱦᱮᱸ ᱞᱮᱱᱠᱷᱟᱱ ᱫᱚ ᱵᱚᱸᱜᱟ ᱵᱩᱨᱩ ᱠᱚ ᱞᱮᱠᱷᱟᱭᱟ᱾ ᱟᱨ ᱮᱴᱟᱜ ᱥᱚᱢᱚᱭ ᱨᱮᱠᱷᱟᱱ ᱫᱚ ᱞᱮᱠᱷᱟᱭ ᱨᱮᱦᱚᱸ ᱠᱚ ᱟᱠᱚᱣᱟᱜ ᱢᱚᱱᱮ ᱨᱮ ᱢᱤᱫᱴᱟᱝ ᱟᱹᱲᱤᱥ ᱦᱤᱡᱩᱜᱼᱟ᱾ ᱟᱨ ᱡᱟᱦᱟᱸ ᱨᱮ ᱟᱵᱚ ᱵᱚ ᱦᱤᱨᱠᱷᱟᱹ ᱟᱜ ᱠᱟᱱᱟ, ᱵᱟᱠᱷᱟᱱ ᱵᱚ ᱟᱹᱲᱤᱥᱚᱜ ᱠᱟᱱᱟ, ᱚᱱᱟ ᱡᱟᱭᱜᱟ ᱨᱮ ᱪᱮᱫᱟᱜ ᱚᱱᱟ ᱵᱚᱸᱜᱟ, ᱟᱵᱚ ᱮᱱ ᱦᱤᱞᱳᱜ ᱢᱟ ᱵᱚᱸᱜᱟ ᱧᱩᱛᱩᱢ ᱛᱮ ᱚᱱᱟ ᱢᱟᱵᱚ ᱫᱚᱦᱚᱭᱟ ᱥᱮ, ᱩᱱᱠᱩ ᱠᱚ ᱞᱮᱠᱷᱟᱭᱟ᱾ ᱛᱚ ᱚᱱᱟᱛᱮ ᱚᱱᱟ ᱫᱚ ᱨᱟᱪᱟ ᱡᱩᱫᱤ ᱛᱟᱞᱟ ᱨᱟᱪᱟ ᱨᱮ ᱵᱟᱝ ᱠᱟᱛᱮ ᱨᱮᱦᱚᱸ ᱚᱠᱟ ᱯᱷᱟᱨᱪᱟ ᱧᱚᱜ ᱥᱩᱥᱟᱹᱨ ᱧᱚᱜ ᱡᱟᱭᱜᱟ ᱨᱮᱵᱚ ᱫᱚᱦᱚᱭᱟ, ᱫᱟᱜ ᱟᱨᱮᱡ ᱠᱷᱚᱱ ᱠᱟᱹᱴᱤᱡ ᱥᱟᱦᱟ ᱧᱚᱜ ᱨᱮ᱾ ᱥᱟᱹᱠᱲᱤ ᱫᱚ ᱚᱱᱟ ᱪᱮᱛᱟᱱ ᱨᱮ ᱵᱟᱵᱚ ᱟᱨᱮᱡᱟᱜᱼᱟ ᱥᱮ ᱚᱱᱟ ᱪᱮᱛᱟᱱ ᱨᱮ ᱵᱟᱵᱚ ᱟᱹᱨᱩᱵᱚᱜᱼᱟ᱾ ᱡᱮ ᱡᱚᱢ ᱦᱩᱭ ᱠᱟᱛᱮ ᱚᱱᱟ ᱯᱟᱛᱲᱟ ᱵᱚ ᱫᱚᱦᱚ ᱠᱮᱫ ᱛᱮ ᱢᱤᱫᱴᱟᱝ ᱦᱚᱲ ᱫᱚ ᱚᱱᱟ ᱠᱚᱨᱮ ᱠᱚ ᱫᱟᱜ ᱠᱚ ᱟᱨᱮᱡ ᱛᱟᱨᱟᱣᱟᱜᱼᱟ, ᱟᱨ ᱵᱟᱠᱷᱟᱱ ᱥᱟᱨᱮᱡ ᱥᱟᱹᱠᱲᱤ ᱠᱚᱠᱚ ᱟᱨᱮᱡᱟᱜᱼᱟ, ᱚᱱᱠᱟ ᱫᱚ ᱚᱱᱟ ᱫᱚ ᱟᱞᱚ ᱦᱩᱭᱩᱜ ᱢᱟ᱾ ᱚᱱᱟ ᱫᱚ ᱥᱩᱥᱟᱹᱨ ᱥᱟᱦᱟ ᱧᱚᱜ ᱨᱮ ᱵᱚ ᱫᱚᱦᱚᱭᱟ᱾ ᱛᱚ ᱢᱩᱪᱟᱹᱫ ᱨᱮ ᱟᱨ ᱢᱤᱫᱴᱟᱝ ᱠᱩᱠᱞᱤ ᱛᱟᱦᱮᱱ ᱠᱟᱱᱟ, ᱟᱵᱚ ᱡᱚᱢ ᱦᱩᱭ ᱠᱮᱫ ᱯᱚᱨᱮ ᱜᱤᱛᱤᱡ ᱢᱟᱲᱟᱝ ᱨᱮ ᱟᱭᱳ ᱵᱟᱵᱟ ᱠᱚᱠᱚ ᱞᱟᱹᱭ ᱟᱵᱚᱱᱟ ᱡᱮ ᱞᱟᱡ ᱨᱮ ᱥᱩᱱᱩᱢ ᱚᱡᱚᱜ ᱛᱟᱵᱚᱱ ᱯᱮ, ᱠᱤᱱᱛᱩ ᱱᱚᱣᱟ ᱥᱩᱱᱩᱢ ᱚᱡᱚᱜ ᱫᱚ ᱪᱮᱫ ᱠᱷᱟᱹᱛᱤᱨ? ᱟᱨ ᱮᱴᱟᱜ ᱫᱤᱱ ᱨᱮ ᱵᱟᱝ ᱚᱡᱚᱜ ᱠᱟᱛᱮᱫ ᱤᱱᱟᱹ ᱦᱤᱞᱳᱜ ᱫᱚ ᱪᱮᱫᱟᱜ ᱥᱩᱱᱩᱢ ᱵᱚ ᱚᱡᱚᱜᱟ ᱞᱟᱡ ᱨᱮ? ᱚᱱᱟ ᱠᱟᱹᱴᱤᱡ ᱜᱚᱢᱠᱮ ᱛᱟᱹᱠᱤᱱ ᱞᱟᱹᱭ᱾ ᱟᱫᱚ ᱡᱚᱢ ᱧᱩ ᱵᱟᱲᱟ ᱠᱟᱛᱮ ᱜᱤᱛᱤᱡ ᱡᱚᱦᱚᱜ ᱜᱤᱫᱽᱨᱟᱹ ᱠᱚᱠᱚ ᱢᱮᱛᱟ ᱠᱚᱣᱟ, "ᱞᱟᱡ ᱨᱮ ᱥᱩᱱᱩᱢ ᱚᱡᱚᱜ ᱡᱚᱝ ᱯᱮ᱾" ᱟᱫᱚ ᱚᱱᱮ ᱡᱤᱞ ᱠᱚ, ᱦᱟᱹᱠᱩ ᱠᱚ, ᱠᱤ ᱞᱮᱴᱚ ᱯᱤᱴᱷᱟᱹ ᱠᱚ ᱡᱚᱢ ᱟᱠᱟᱱ, ᱱᱚᱣᱟ ᱠᱚ ᱴᱷᱤᱠ ᱥᱟᱺᱦᱤᱡ ᱦᱟᱡᱟᱜ ᱢᱟ, ᱞᱟᱡ ᱟᱞᱚ ᱠᱚ ᱠᱷᱟᱨᱟᱯᱚᱜ ᱢᱟ, ᱠᱤ ᱦᱚᱲᱢᱚ ᱠᱚ ᱟᱞᱚ ᱠᱚ ᱠᱷᱟᱨᱟᱯᱚᱜ ᱢᱟ᱾ ᱟᱨ ᱚᱱᱮ ᱟᱹᱭᱥᱟᱹ ᱵᱚᱱ ᱡᱚᱢ ᱟᱠᱟᱫ ᱫᱚ, ᱛᱤ ᱠᱚᱨᱮ ᱦᱚᱸ ᱥᱩᱱᱩᱢ ᱠᱚ ᱚᱡᱚᱜ ᱡᱚᱝᱟ᱾ ᱱᱚᱣᱟ ᱟᱹᱭᱥᱟᱹ ᱠᱚ ᱥᱚ ᱥᱤᱬᱤᱡ ᱥᱟᱦᱟᱜ ᱞᱟᱹᱜᱤᱫ ᱜᱮ ᱚᱱᱟ ᱥᱩᱱᱩᱢ ᱚᱡᱚᱜ ᱫᱚ, ᱟᱨ ᱦᱚᱲᱢᱚ ᱠᱚ ᱱᱟᱯᱟᱭ ᱛᱟᱦᱮᱱ ᱞᱟᱹᱜᱤᱫ ᱛᱮᱜᱮ ᱞᱟᱡ ᱨᱮ ᱥᱩᱱᱩᱢ ᱫᱚᱠᱚ ᱚᱡᱚᱜ ᱟᱠᱚ᱾ ᱱᱚᱣᱟ ᱨᱮᱫᱚ ᱱᱟᱦᱟᱜ ᱚᱱᱠᱟᱱᱟᱜ ᱵᱳᱭᱜᱟᱱᱤᱠ ᱠᱟᱨᱚᱱ ᱠᱚᱫᱚ ᱯᱟᱞᱮ ᱵᱟᱹᱪᱩᱜ ᱟᱱᱟ᱾ ᱦᱳᱭ, ᱪᱮᱫᱟᱜ ᱥᱮᱠᱚ ᱞᱟᱹᱭᱟ ᱱᱚᱣᱟ ᱤᱫᱤ ᱠᱟᱛᱮ, ᱞᱟᱹᱭᱟ ᱠᱚ ᱡᱩᱫᱤ ᱡᱟᱦᱟᱸᱭ ᱞᱟᱡ ᱨᱮ ᱥᱩᱱᱩᱢ ᱵᱟᱭ ᱚᱡᱚᱜᱟ, ᱥᱟᱠᱨᱟᱛ ᱵᱩᱰᱷᱤ ᱤᱛᱤᱡ ᱮ ᱟᱨ ᱵᱟᱝ ᱜᱮᱨᱮᱭᱟᱭ᱾ ᱛᱚ ᱱᱚᱜᱼᱚ ᱱᱚᱝᱠᱟᱱ ᱠᱟᱛᱷᱟ ᱦᱚᱸ ᱦᱤᱡᱩᱜᱚᱜᱼᱟ, ᱟᱭᱳ ᱠᱚᱠᱚ ᱞᱟᱹᱭᱟ ᱠᱚ ᱜᱮᱭᱟ ᱜᱤᱫᱽᱨᱟᱹ ᱠᱚ᱾ ᱛᱚ ᱜᱚᱢᱠᱮ, ᱟᱹᱵᱤᱱ ᱪᱮᱫ ᱵᱤᱱ ᱞᱟᱹᱭᱟ ᱱᱚᱣᱟ ᱤᱫᱤ ᱠᱟᱛᱮ? ᱟᱫᱚ ᱚᱱᱟ ᱢᱟ ᱮᱱᱟᱝ ᱠᱷᱚᱱᱟᱜ ᱜᱮ ᱞᱟᱹᱭᱮᱫ ᱵᱟᱹᱵᱩ, ᱱᱩᱠᱤᱱ ᱦᱟᱸᱜ ᱡᱟᱦᱟᱸ ᱟᱵᱚ ᱱᱩᱠᱤᱱ ᱱᱚᱵᱤᱱ ᱢᱟᱢᱟ ᱛᱟᱹᱠᱤᱱ ᱠᱤᱱ ᱞᱟᱹᱭ ᱠᱮᱫ ᱫᱚ, ᱡᱮ ᱱᱚᱣᱟ ᱫᱚ ᱢᱤᱫ ᱫᱚ ᱦᱩᱭᱩᱜ ᱠᱟᱱᱟ ᱥᱚ ᱥᱤᱬᱤᱡ ᱠᱚᱠᱚ ᱡᱚᱢ ᱠᱟᱜᱼᱟ, ᱟᱨ ᱚᱱᱟ ᱫᱚ ᱵᱩᱠᱟᱹ ᱞᱟᱛᱟᱨ ᱠᱚᱨᱮ ᱠᱚ ᱞᱟᱹᱭᱟ, ᱵᱩᱠᱟᱹ ᱴᱷᱮᱱ ᱚᱡᱚᱜ ᱧᱚᱜ ᱟᱱ ᱠᱷᱟᱱ ᱞᱚᱜᱚᱱ ᱧᱚᱜ ᱦᱟᱡᱟᱜᱼᱟ᱾ ᱟᱨ ᱢᱤᱫᱴᱟᱝ ᱫᱚ ᱦᱟᱸᱜ ᱚᱱᱟ ᱫᱚ ᱪᱮᱫ ᱥᱩᱱᱩᱢ ᱠᱚ ᱚᱡᱚᱜᱟ ᱮᱠᱷᱟᱱ ᱚᱱᱟ ᱱᱟᱦᱟᱜ ᱵᱟᱠᱚ ᱞᱟᱹᱭ ᱠᱟᱜᱼᱟ᱾ ᱥᱩᱱᱩᱢ ᱠᱚ ᱚᱡᱚᱜ ᱨᱮᱭᱟᱜ ᱠᱟᱛᱷᱟ ᱠᱚ ᱞᱟᱹᱭ ᱠᱟᱜᱼᱟ᱾ ᱮᱠᱷᱟᱱ ᱥᱟᱹᱨᱤ ᱛᱮᱦᱚᱸ ᱚᱱᱟ ᱫᱚ ᱤᱱᱟᱹ ᱦᱤᱞᱳᱜ ᱫᱚ ᱱᱩᱲᱤᱭᱟᱹ ᱥᱩᱱᱩᱢ, ᱛᱩᱲᱤ ᱥᱩᱱᱩᱢ ᱠᱚᱫᱚ ᱵᱟᱠᱚ ᱚᱡᱚᱜᱟ᱾ ᱚᱱᱟ ᱫᱚ ᱠᱩᱭᱰᱤ ᱥᱩᱱᱩᱢ ᱜᱮᱠᱚ ᱚᱡᱚᱜᱟ ᱵᱩᱠᱟᱹᱨᱮ, ᱚᱱᱟ ᱫᱚ ᱞᱚᱜᱚᱱ ᱦᱟᱡᱟᱜᱼᱟ᱾ ᱟᱨ ᱢᱤᱫᱴᱟᱝ ᱠᱟᱛᱷᱟ ᱦᱟᱸᱜ ᱱᱚᱰᱮ ᱟᱹᱞᱤᱧ ᱫᱚᱞᱤᱧ ᱢᱮᱱᱮᱫᱼᱟ, ᱡᱮᱦᱮᱛᱩ ᱱᱚᱣᱟ ᱜᱚᱡ ᱜᱩᱨ ᱠᱚᱣᱟᱜ ᱵᱟᱠᱷᱟᱱ ᱩᱱᱠᱩ ᱠᱚᱣᱟᱜ ᱯᱟᱨᱟᱵᱽ ᱠᱟᱱᱟ᱾ ᱟᱪᱪᱷᱟ ᱵᱟᱹᱵᱩ, ᱟᱵᱚ ᱧᱮᱞ ᱵᱤᱱ, ᱛᱮᱞᱦᱟᱱ ᱵᱚ ᱩᱢᱮᱱ, ᱵᱷᱟᱸᱰᱟᱱ ᱵᱚ ᱩᱢᱮᱱ, ᱡᱟᱦᱟᱸᱭ ᱠᱚ ᱚᱲᱟᱜ ᱦᱚᱲ ᱠᱟᱱᱟ ᱩᱱᱠᱩ ᱫᱚ ᱥᱩᱱᱩᱢ ᱠᱚ ᱚᱡᱚᱜᱟ ᱥᱮ ᱵᱟᱝᱟ? ᱚᱡᱚᱜᱮᱭᱟ ᱠᱚ᱾ ᱚᱡᱚᱜᱮᱭᱟ ᱠᱚ᱾ ᱟᱫᱚ ᱜᱚᱡ ᱜᱩᱨ ᱦᱤᱞᱳᱜ ᱫᱚ ᱡᱩᱫᱤ ᱵᱚᱦᱚᱜ ᱨᱮᱵᱚ ᱚᱡᱚᱜ ᱠᱮᱭᱟ, ᱛᱚ ᱱᱚᱣᱟ ᱫᱚ ᱞᱟᱡ ᱨᱮ ᱯᱟᱪᱮ ᱵᱚ ᱚᱡᱚᱜᱟ᱾ ᱛᱚ ᱚᱱᱟ ᱨᱮᱭᱟᱜ ᱢᱤᱫᱴᱟᱝ ᱫᱤᱥ ᱦᱩᱭᱩᱜ ᱠᱟᱱᱟ ᱡᱮ ᱵᱩᱠᱟᱹ ᱨᱮ ᱪᱮᱫ ᱠᱷᱟᱹᱛᱤᱨ ᱵᱚ ᱚᱡᱚᱜᱟ? ᱢᱟᱱᱮ ᱵᱩᱠᱟᱹ ᱨᱮ ᱚᱡᱚᱜ ᱞᱮᱠᱷᱟᱱ ᱫᱚ ᱵᱩᱠᱟᱹ ᱨᱮᱫᱚ ᱥᱩᱱᱩᱢ ᱥᱟᱨᱮᱡᱚᱜ ᱜᱮᱭᱟ ᱠᱟᱹᱴᱤᱡ ᱛᱟᱞᱟᱝ ᱨᱮᱦᱚᱸ᱾ ᱥᱟᱨᱮᱡᱚᱜᱼᱟ᱾ ᱥᱟᱨᱮᱡᱚᱜᱼᱟ᱾ ᱫᱚᱥᱟᱨ ᱦᱤᱞᱳᱜ ᱵᱚ ᱛᱩᱯᱩᱱ ᱠᱷᱟᱱ ᱚᱱᱟ ᱥᱩᱱᱩᱢ ᱫᱚ ᱫᱟᱜ ᱨᱮ ᱪᱟᱯᱮᱜᱼᱟ᱾ ᱟᱫᱚ ᱚᱱᱟ ᱦᱚᱸ ᱤᱱᱟᱹ ᱦᱤᱞᱳᱜ ᱡᱮ ᱚᱱᱮ ᱛᱮᱞᱦᱟᱱ ᱨᱮ ᱥᱩᱱᱩᱢ ᱵᱚ ᱚᱡᱚᱜ ᱠᱮᱫ ᱞᱮᱠᱟᱱᱟᱜ ᱠᱟᱛᱷᱟ, ᱵᱷᱟᱸᱰᱟᱱ ᱨᱮ ᱥᱩᱱᱩᱢ ᱵᱚ ᱚᱡᱚᱜ ᱠᱮᱫ ᱞᱮᱠᱟᱱᱟᱜ ᱠᱟᱛᱷᱟ, ᱟᱫᱚ ᱚᱱᱟ ᱦᱚᱸ ᱢᱤᱫᱴᱟᱝ ᱥᱮᱨᱣᱟ ᱠᱟᱱ ᱜᱮ ᱛᱟᱵᱚᱣᱟ ᱡᱮ ᱥᱩᱱᱩᱢ ᱫᱚ ᱟᱵᱚ ᱤᱱ ᱦᱤᱞᱳᱜ ᱛᱤᱱᱟᱹᱝ ᱦᱚᱲ ᱠᱚ ᱚᱡᱚᱜ ᱟᱠᱟᱫᱼᱟ, ᱩᱱᱤ ᱵᱟᱲᱟᱭ ᱠᱚᱣᱟ ᱱᱩᱠᱩ ᱱᱩᱠᱩ ᱠᱚᱫᱚ ᱠᱚ ᱦᱟᱯᱲᱟᱢ ᱠᱚᱠᱚ ᱞᱮᱠᱷᱟ ᱠᱚᱣᱟ, ᱱᱩᱜᱼᱩ ᱱᱩᱠᱩ ᱠᱚᱫᱚ ᱟᱞᱮ ᱠᱚ ᱢᱟᱹᱱ ᱞᱟᱫ ᱞᱮᱭᱟ, ᱟᱨ ᱵᱟᱠᱷᱟᱱ ᱱᱩᱠᱩ ᱠᱚᱫᱚ ᱟᱞᱮ ᱵᱟᱠᱷᱨᱟ ᱦᱚᱸᱠᱚ ᱠᱟᱹᱢᱤ ᱟᱠᱟᱫᱼᱟ ᱟᱨ ᱠᱚ ᱡᱚᱢ ᱟᱠᱟᱫᱼᱟ᱾ ᱟᱨ ᱫᱚᱥᱟᱨ ᱦᱤᱞᱳᱜ ᱠᱚ ᱛᱩᱯᱩᱱ ᱠᱷᱟᱱ ᱚᱱᱟ ᱵᱩᱠᱟᱹ ᱨᱮᱭᱟᱜ ᱥᱩᱱᱩᱢ ᱫᱚ ᱫᱟᱜ ᱨᱮ ᱵᱚᱦᱮᱞ ᱞᱮᱱᱠᱷᱟᱱ ᱚᱱᱟ ᱫᱚ ᱟᱵᱚᱣᱟᱜ ᱡᱤᱣᱤ ᱡᱟᱹᱛᱤ ᱵᱟᱠᱷᱨᱟ ᱟᱹᱰᱤ ᱱᱟᱯᱟᱭᱟ ᱟᱨ ᱥᱤᱧ ᱪᱟᱸᱫᱚ ᱵᱟᱠᱷᱨᱟ ᱟᱹᱰᱤ ᱡᱳᱨ ᱱᱟᱯᱟᱭᱟ᱾ ᱥᱩᱱᱩᱢ ᱵᱚᱦᱮᱞ ᱞᱮᱱᱠᱷᱟᱱ ᱥᱤᱧ ᱪᱟᱸᱫᱚᱣᱟᱜ ᱨᱩᱯ ᱧᱮᱞᱚᱜᱼᱟ᱾ ᱥᱤᱧ ᱪᱟᱸᱫᱚᱣᱟᱜ ᱨᱩᱯ ᱧᱮᱞ ᱞᱮᱱᱠᱷᱟᱱ ᱚᱱᱟ ᱫᱚ ᱡᱟᱦᱟᱸᱭ ᱚᱱᱟᱭ ᱚᱡᱚᱜ ᱠᱟᱜᱼᱟ, ᱚᱱᱟ ᱫᱚ ᱩᱱᱤᱭᱟᱜ ᱜᱮ ᱥᱟᱹᱜᱩᱱᱚᱜᱼᱟ᱾ ᱛᱚ ᱚᱱᱟ ᱠᱷᱟᱹᱛᱤᱨ ᱛᱮ ᱞᱟᱡ ᱨᱮᱢᱟ ᱜᱚᱴᱟ ᱠᱚ ᱚᱡᱚᱜ ᱜᱮᱭᱟ, ᱮᱠᱷᱮᱱ ᱵᱩᱠᱟᱹ ᱨᱮᱫᱚ ᱚᱡᱚᱜᱟ᱾ ᱵᱩᱠᱟᱹ ᱨᱮᱭᱟᱜ ᱥᱩᱱᱩᱢ ᱫᱚ ᱡᱮᱛᱮ ᱵᱮᱱ ᱜᱩᱲᱫᱟᱹ ᱜᱩᱲᱫᱤᱜ ᱨᱮᱦᱚᱸ ᱚᱱᱟ ᱫᱚ ᱵᱟᱝ ᱞᱟᱴᱷᱟᱜᱼᱟ, ᱚᱱᱟ ᱫᱚ ᱛᱟᱦᱮᱱ ᱜᱮᱭᱟ᱾ ᱛᱚ ᱜᱚᱡ ᱜᱩᱨ ᱨᱮᱭᱟᱜ ᱥᱮᱨᱣᱟ ᱦᱩᱭᱩᱜ ᱠᱟᱱᱟ, ᱟᱵᱚ ᱫᱚ ᱛᱮᱞᱦᱟᱱ ᱦᱚᱸ ᱵᱟᱵᱚ ᱩᱢ ᱞᱮᱱᱠᱷᱟᱱ ᱥᱩᱱᱩᱢ ᱵᱟᱵᱚ ᱚᱡᱚᱜᱟ, ᱵᱷᱟᱸᱰᱟᱱ ᱨᱮᱦᱚᱸ ᱵᱟᱵᱚ ᱩᱢ ᱞᱮᱱᱠᱷᱟᱱ ᱵᱟᱵᱚ ᱚᱡᱚᱜᱟ᱾ ᱥᱩᱱᱩᱢ ᱨᱮᱭᱟᱜ ᱫᱚ ᱟᱹᱰᱤ ᱢᱟᱨᱟᱝ ᱞᱮᱠ ᱢᱮᱱᱟᱜᱼᱟ᱾ ᱚᱱᱟ ᱠᱷᱟᱹᱛᱤᱨ ᱜᱮ ᱞᱮᱠ ᱫᱚ ᱤᱱ ᱦᱤᱞᱳᱜ ᱫᱚ ᱟᱫᱚ ᱵᱚᱦᱚᱜ ᱨᱮ ᱵᱟᱝ ᱚᱡᱚᱜ ᱠᱟᱛᱮ, ᱪᱮᱫᱟᱜ ᱵᱚᱦᱚᱜ ᱨᱮ ᱚᱡᱚᱜ ᱞᱮᱠᱷᱟᱱ ᱢᱟ ᱦᱚᱭᱚ ᱢᱩᱰᱨᱟᱹᱜ ᱦᱩᱭᱩᱜᱼᱟ ᱥᱮ᱾ ᱮᱠᱷᱮᱱ ᱞᱟᱡ ᱨᱮ ᱚᱡᱚᱜ ᱞᱮᱠᱷᱟᱱ ᱦᱚᱭᱚ ᱢᱩᱰᱨᱟᱹᱜ ᱫᱚ ᱵᱟᱝ ᱦᱩᱭᱩᱜᱼᱟ, ᱮᱠᱷᱮᱱ ᱫᱟᱜ ᱨᱮᱫᱚ ᱫᱚᱥᱟᱨ ᱦᱤᱞᱳᱜ ᱚᱱᱟ ᱵᱚᱦᱮᱞᱚᱜᱼᱟ᱾ ᱛᱚ ᱥᱩᱱᱩᱢ ᱵᱚᱦᱮᱞ ᱨᱮᱭᱟᱜ ᱥᱮᱨᱣᱟ ᱟᱵᱚ ᱟᱹᱰᱤ ᱢᱟᱨᱟᱝ ᱢᱮᱱᱟᱜ ᱛᱟᱵᱚᱣᱟ, ᱚᱱᱟ ᱠᱷᱟᱹᱛᱤᱨ ᱥᱩᱱᱩᱢ ᱫᱚᱠᱚ ᱚᱡᱚᱜᱟ᱾ ᱚᱱᱟ ᱫᱚ ᱵᱟᱨ ᱞᱮᱠᱟᱭ ᱠᱟᱹᱢᱤᱭᱟ᱾ ᱥᱟᱬᱮᱥ ᱞᱮᱠᱟ ᱦᱤᱥᱟᱹᱵ ᱛᱮᱠᱷᱟᱱ ᱫᱚ ᱞᱟᱡ ᱨᱮ ᱚᱱᱟᱭ ᱦᱟᱡᱟᱣᱟ, ᱦᱟᱡᱟᱣ ᱫᱟᱲᱮ ᱰᱷᱮᱨᱟᱭ᱾ ᱮᱠᱷᱮᱱ ᱟᱵᱚᱣᱟᱜ ᱛᱷᱩᱛᱤ ᱵᱤᱱᱛᱤ ᱞᱟᱠᱪᱟᱨ ᱞᱮᱠᱟ ᱦᱤᱥᱟᱹᱵ ᱛᱮᱠᱷᱟᱱ ᱫᱚ ᱥᱩᱱᱩᱢ ᱫᱚ ᱚᱡᱚᱜ ᱞᱮᱠᱷᱟᱱ ᱫᱚᱵᱚ ᱩᱱᱠᱩ ᱦᱟᱯᱲᱟᱢ ᱠᱚ ᱨᱟᱹᱥᱠᱟᱹᱜᱼᱟ, ᱵᱟᱝ ᱱᱩᱠᱩ ᱟᱞᱮ ᱧᱩᱛᱩᱢ ᱛᱮ ᱥᱩᱱᱩᱢ ᱠᱚ ᱚᱡᱚᱜ ᱟᱠᱟᱜᱼᱟ᱾ ᱟᱵᱚ ᱡᱟᱦᱟᱸ ᱛᱤᱱ ᱨᱮᱦᱚᱸ ᱥᱩᱱᱩᱢ ᱵᱚ ᱚᱡᱚᱜ ᱫᱚ ᱧᱮᱞ ᱢᱮ, ᱦᱟᱯᱲᱟᱢ ᱠᱚ ᱧᱩᱛᱩᱢ ᱛᱮ ᱢᱤᱫ ᱴᱷᱚᱯ ᱜᱟᱱ ᱫᱚ ᱚᱛ ᱨᱮᱵᱚ ᱧᱩᱨᱟ᱾ ᱛᱚ ᱚᱱᱟ ᱞᱮᱠᱟ ᱦᱤᱥᱟᱹᱵ ᱛᱮᱜᱮ ᱮᱱ ᱦᱤᱞᱳᱜ ᱫᱚ ᱟᱫᱚ ᱞᱟᱡ ᱨᱮ ᱟᱨ ᱵᱩᱠᱟᱹ ᱨᱮᱫᱚ ᱠᱟᱹᱴᱤᱡ ᱛᱟᱞᱟᱝ ᱢᱤᱫ ᱴᱷᱚᱯ ᱜᱟᱱ ᱠᱚ ᱚᱡᱚᱜ ᱜᱮᱭᱟ᱾ ᱟᱨ ᱚᱱᱟ ᱫᱚ ᱟᱵᱚᱣᱟᱜ ᱥᱮᱨᱣᱟ ᱠᱟᱱᱟ᱾ ᱚᱱᱟ ᱠᱷᱟᱱ ᱫᱚ ᱥᱟᱠᱨᱟᱛ ᱵᱩᱲᱦᱤ ᱠᱚ ᱟᱨ ᱵᱟᱠᱷᱟᱱ ᱵᱚᱸᱜᱟ ᱵᱩᱨᱩ ᱠᱚ ᱢᱮᱱᱟᱜ ᱠᱚᱣᱟ, ᱩᱱᱠᱩ ᱨᱟᱹᱥᱠᱟᱹ ᱠᱩᱥᱤ ᱠᱚ ᱵᱩᱡᱷᱟᱹᱣᱟ᱾ ᱟᱨ ᱟᱵᱚᱣᱟᱜ ᱩᱢᱩᱞ ᱵᱟᱠᱷᱟᱱ ᱟᱵᱚᱣᱟᱜ ᱪᱤᱛᱟᱹᱨ ᱫᱟᱜ ᱨᱮ ᱪᱟᱸᱫᱚ ᱵᱚᱸᱜᱟᱭ ᱟᱨᱥᱟᱞ ᱧᱟᱢ ᱛᱟᱵᱚᱣᱟ᱾ ᱟᱫᱚ ᱱᱚᱣᱟ ᱫᱚ ᱛᱤᱱᱟᱹᱜ ᱜᱟᱱ ᱪᱚᱦᱚᱸ ᱠᱚ ᱢᱮᱛᱟᱜᱼᱟ ᱟᱸᱫᱷᱟ ᱯᱟᱹᱛᱭᱟᱹᱣ, ᱤᱠᱷᱟᱹᱱ ᱟᱵᱚᱣᱟᱜ ᱫᱚ ᱥᱮᱨᱣᱟ ᱠᱟᱱᱟ᱾ ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱞᱮ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾